ᱱᱤᱛᱚᱜ ᱟᱸᱡᱚᱢ ᱛᱟᱵᱚᱱ ᱯᱮ ᱜᱟᱭᱟᱱ ᱴᱩᱣᱟᱹᱨ᱾ ᱚᱞ ᱟᱠᱟᱫᱟᱭ ᱥᱚᱢᱤᱨ ᱠᱩᱢᱟᱨ ᱢᱩᱨᱢᱩ, ᱥᱟᱯᱲᱟᱣ ᱟᱠᱟᱫᱟᱭ ᱡᱚᱫᱩᱱᱟᱛᱷ ᱴᱩᱰᱩ᱾ ᱜᱟᱭᱟᱱ ᱴᱩᱣᱟᱹᱨ᱾ ᱜᱷᱮᱨᱟᱣ ᱯᱮ, ᱜᱷᱮᱨᱟᱣ ᱯᱮ᱾ ᱚᱠᱚᱭ ᱡᱟᱹᱭ? ᱪᱚᱯᱚᱴᱟ, ᱫᱤᱱᱟᱹᱢ ᱨᱮᱫᱚ ᱚᱵᱚᱥᱚᱨ ᱵᱟᱝ ᱯᱮ ᱧᱟᱢ ᱞᱮᱫᱟ? ᱱᱤᱛᱚᱜ ᱥᱤᱸᱜᱟᱹᱲ ᱚᱠᱛᱚ ᱵᱟᱛᱟᱨ ᱟᱠᱟᱫ ᱯᱮᱭᱟ᱾ ᱦᱤᱸ, ᱢᱟᱥᱮ, ᱢᱟᱥᱮ, ᱡᱷᱚᱛᱚᱱᱟᱜ ᱥᱟᱛᱮ ᱢᱟᱭ ᱵᱚᱡ ᱪᱟᱵᱟ ᱠᱮᱫ ᱫᱚᱭ᱾ ᱦᱤᱸ, ᱜᱷᱩᱨᱤᱭᱟᱹ, ᱜᱷᱩᱨᱤᱭᱟᱹ, ᱜᱚᱲᱟ ᱵᱚᱞᱚᱱ ᱢᱮ, ᱵᱟᱝᱠᱷᱟᱱ ᱞᱟᱝ ᱮᱢᱟᱢ ᱠᱟᱱᱟ ᱱᱟᱦᱟᱜ᱾ ᱩᱱᱟᱹᱜ ᱠᱟᱛᱮᱧ ᱢᱮᱛᱟ ᱫᱮᱭᱟ ᱜᱩᱛᱤ ᱠᱚ ᱟᱹᱣᱨᱤ ᱧᱟᱢ ᱦᱟᱹᱵᱤᱡ, ᱥᱮᱛᱟᱜ ᱟᱹᱭᱩᱵ ᱢᱤᱫ ᱜᱷᱟᱹᱲᱤ ᱜᱟᱹᱭ ᱰᱟᱝᱨᱤ ᱧᱮᱞ ᱦᱟᱛᱟᱲ ᱠᱚᱢ᱾ ᱦᱩᱸᱭᱟᱹ ᱵᱤᱨᱤᱫ ᱜᱮ ᱵᱟᱭ ᱟᱸᱡᱚᱢ ᱞᱮᱫᱟ᱾ ᱟᱯᱟ ᱦᱚᱸᱠᱤᱱ ᱡᱚᱴᱟᱣ ᱟᱠᱟᱱᱟ ᱵᱚᱴᱮ᱾ ᱥᱟᱹᱨ, ᱥᱟᱹᱨ, ᱟᱹᱭᱩᱵ᱾ ᱱᱮᱱᱟᱭ ᱞᱮᱵᱮᱫᱤᱧ ᱠᱟᱱ ᱛᱟᱦᱮᱸᱫ ᱫᱚᱭ᱾ ᱛᱚᱞ ᱦᱚᱪᱚᱣᱟᱹᱧ ᱢᱮ, ᱵᱟᱝᱠᱷᱟᱱ ᱵᱚᱦᱚᱜ ᱴᱷᱮᱯᱮ ᱠᱚᱞᱟᱝ ᱚᱰᱚᱠ ᱜᱚᱫ ᱛᱟᱢᱟ᱾ ᱟᱭᱳ, ᱫᱟᱭᱟ ᱠᱟᱛᱮ ᱫᱟᱜ ᱠᱟᱹᱡ ᱤᱢᱟᱹᱧ ᱯᱮ, ᱟᱭᱳ᱾ ᱜᱟᱹᱭ ᱛᱚᱞ ᱛᱤᱧ ᱚᱱᱚᱨ ᱛᱷᱚᱱᱚᱨᱚᱜ ᱠᱟᱱᱟ, ᱱᱚᱰᱮ ᱫᱟᱜ ᱮ ᱧᱟᱢ ᱠᱟᱱᱟ᱾ ᱟᱭᱳ, ᱜᱟᱹᱭ ᱯᱤᱪᱠᱚᱢᱤᱧ ᱛᱚᱞ ᱜᱚᱲᱚ ᱟᱢᱟ, ᱟᱭᱳ᱾ ᱢᱟᱥᱮ ᱛᱚ ᱠᱷᱟᱱ, ᱩᱱᱠᱩ ᱚᱱᱟ ᱯᱟᱦᱴᱟ ᱨᱮᱱ ᱛᱚᱞ ᱜᱚᱫ ᱠᱟᱠᱚ ᱢᱮ᱾ ᱦᱳᱭ ᱟᱭᱳ, ᱛᱚᱞ ᱠᱚᱣᱟᱹᱧ᱾ ᱚᱱᱮ ᱪᱮᱫ ᱞᱮᱠᱟ ᱠᱚ ᱛᱤᱸᱜᱩ ᱟᱠᱟᱱᱟ, ᱚᱱᱠᱟ ᱵᱟᱲᱮ ᱛᱚᱞ ᱤᱫᱤ ᱠᱚᱢ᱾ ᱦᱳᱭ ᱟᱭᱳ, ᱛᱚᱞᱮᱫ ᱠᱚᱣᱟᱹᱧ᱾ ᱢᱟᱥᱮ, ᱫᱟᱠᱟ ᱢᱟ ᱡᱩᱜ ᱠᱟᱱ ᱛᱤᱧᱟ ᱪᱮᱛᱟ᱾ ᱢᱟ, ᱛᱚᱞ ᱪᱟᱵᱟ ᱜᱚᱫ ᱠᱚᱢ, ᱦᱳᱭ᱾ ᱦᱳᱭ ᱟᱭᱳ᱾ ᱡᱷᱚᱛᱚᱢ ᱛᱚᱞ ᱪᱟᱵᱟ ᱠᱮᱫ ᱠᱚᱣᱟ? ᱛᱚᱞ ᱪᱟᱵᱟ ᱠᱮᱫ ᱠᱚ ᱠᱷᱟᱱᱮᱢ ᱦᱤᱡᱩᱜ ᱢᱮ ᱫᱮᱞᱟ᱾ ᱦᱳᱭ ᱟᱭᱳᱧ ᱪᱟᱞᱟᱜ ᱠᱟᱱᱟ᱾ ᱚᱱᱮ ᱚᱸᱰᱮ ᱫᱟᱜ᱾ ᱪᱮᱞᱮ ᱵᱟᱪᱷᱟ, ᱠᱚᱭᱚᱜ ᱛᱷᱤᱨ ᱠᱮᱫ ᱫᱚ? ᱦᱚᱞᱟ ᱢᱟᱦᱱᱫᱮᱨ ᱠᱷᱚᱱ ᱨᱮᱸᱜᱮᱡ ᱛᱮ ᱢᱤᱱᱟᱹᱧᱟ ᱟᱭᱳ᱾ ᱦᱚᱞᱟ ᱢᱟᱦᱱᱫᱮᱨ ᱠᱷᱚᱱ? ᱦᱳᱭ᱾ ᱦᱟᱯᱮ, ᱦᱟᱯᱮ ᱵᱟᱪᱷᱟ, ᱮᱸᱰᱮᱠᱷᱟᱱ ᱵᱮᱨᱮᱞ ᱫᱟᱜ ᱫᱚ ᱟᱞᱚᱢ ᱧᱩᱭᱟ᱾ ᱢᱟᱸᱡᱟᱱ ᱥᱟᱨᱮᱡ ᱢᱮᱱᱟᱜᱼᱟ ᱪᱮᱫ ᱪᱚ᱾ ᱢᱟ ᱵᱟᱪᱷᱟ, ᱚᱱᱟ ᱥᱟᱛᱮ ᱞᱟᱛᱟᱨ ᱨᱮᱜᱮ ᱟᱹᱨᱩᱵᱚᱜ ᱢᱮ᱾ ᱱᱚᱜᱼᱚᱭ ᱠᱷᱟᱞᱟᱜ ᱨᱮ ᱫᱟᱠᱟ᱾ ᱳᱦ, ᱱᱤᱛᱱᱟ ᱡᱤᱣᱤ ᱞᱮᱠᱟᱧ ᱵᱩᱡᱷᱟᱹᱣ ᱮᱫᱟ᱾ ᱚᱲᱟᱜ ᱛᱟᱢ ᱫᱚ ᱚᱠᱟᱨᱮ? ᱟᱹᱰᱤ ᱡᱷᱟᱹᱞ ᱨᱮ ᱟᱭᱳ, ᱩᱭᱦᱟᱹᱨ ᱛᱮᱦᱚᱸ ᱵᱟᱝ ᱛᱤᱭᱳᱜᱚᱜᱼᱟ᱾ ᱮᱸᱜᱟᱢ ᱦᱚᱯᱚᱱ ᱫᱚ ᱵᱟᱹᱱᱩᱜ ᱠᱤᱱᱟ? ᱮᱸᱜᱟ ᱟᱯᱟ, ᱮᱸᱜᱟ ᱟᱯᱟ ᱠᱟᱛᱷᱟ ᱫᱚ ᱟᱞᱚᱢ ᱞᱟᱹᱭᱟ ᱟᱭᱳ, ᱩᱭᱦᱟᱹᱨ ᱞᱮᱠᱷᱟᱱ ᱡᱩᱞᱩᱜ ᱛᱮᱜᱮ ᱰᱩᱸᱰᱨᱩᱡ ᱥᱟᱱᱟᱧᱟ᱾ ᱟᱞᱚᱢ ᱨᱟᱜᱟ ᱵᱟᱵᱟ, ᱟᱞᱚᱢ ᱨᱟᱜᱟ᱾ ᱡᱤᱨᱟᱹᱣ ᱡᱤᱨᱟᱹᱣ ᱛᱮ ᱡᱚᱢ ᱢᱮ᱾ ᱳᱦ, ᱪᱟᱸᱫᱚ᱾ ᱳᱦ, ᱪᱟᱸᱫᱚ ᱵᱚᱸᱜᱟ᱾ ᱚᱠᱚᱭ ᱦᱚᱸ ᱢᱤᱫ ᱠᱟᱛᱷᱟ ᱟᱞᱚᱯᱮ ᱢᱮᱛᱟᱹᱧᱟ᱾ ᱤᱧᱟᱜ ᱴᱟᱠᱟ ᱯᱩᱭᱥᱟᱹ ᱛᱮ ᱤᱧᱤᱧ ᱧᱩᱭᱟ᱾ ᱨᱟᱜᱽᱫᱟ ᱦᱟᱲᱟᱢ ᱫᱚ ᱡᱟᱦᱟᱸᱭᱮ ᱫᱷᱟᱨᱟᱣᱟ, ᱟᱞᱚᱯᱮ ᱵᱚᱛᱚᱨ ᱦᱚᱪᱚᱧᱟ᱾ ᱮ ᱵᱩᱨᱩ ᱞᱟᱹᱠᱟᱹᱭ ᱡᱷᱩᱱᱠᱟᱹ ᱵᱟᱦᱟ᱾ ᱠᱩᱱᱩᱭ ᱜᱟᱛ, ᱮ ᱠᱩᱱᱩᱭ ᱜᱟᱛ᱾ ᱚᱱᱮ ᱚᱱᱟ ᱯᱤᱸᱰᱟᱹ ᱨᱮ ᱚᱲᱮᱡ ᱯᱟᱹᱴᱤᱭᱮ ᱧᱮᱞᱚᱜ ᱠᱟᱱᱟ, ᱡᱤᱨᱟᱹᱜ ᱢᱮ ᱚᱸᱰᱮ᱾ ᱮ ᱵᱩᱨᱩ ᱞᱟᱹᱠᱟᱹᱭ ᱡᱷᱩᱱᱠᱟᱹ ᱵᱟᱦᱟ᱾ ᱮ ᱠᱩᱱᱩᱭ ᱜᱟᱛ, ᱠᱩᱱᱩᱭ ᱜᱟᱛ, ᱚᱠᱟᱭᱮᱱᱟᱢ? ᱮ ᱜᱚ, ᱥᱟᱵ ᱤᱫᱤᱧ ᱢᱮᱥᱮ᱾ ᱮ ᱠᱩᱱᱩᱭ ᱜᱟᱛ, ᱜᱚᱲᱟ ᱜᱟᱱᱰᱮ ᱵᱟᱹᱧ ᱯᱟᱨᱚᱢ ᱫᱟᱲᱮᱭᱟᱜ ᱠᱟᱱ ᱫᱚ᱾ ᱮ ᱠᱩᱱᱩᱭ ᱜᱟᱛ᱾ ᱚᱦᱚ, ᱤᱧᱟᱜ ᱢᱚᱨᱚᱱ ᱦᱚᱸ ᱵᱟᱹᱱᱩᱜ ᱛᱤᱧᱟ᱾ ᱦᱮᱡ ᱵᱟᱝ ᱠᱟᱛᱮ ᱜᱚᱲᱟ ᱫᱩᱣᱟᱹᱨ ᱠᱷᱚᱱ ᱪᱮᱫ ᱞᱮᱠᱟ ᱜᱟᱨᱡᱟ ᱜᱟᱨᱡᱤ ᱦᱚᱦᱚᱭᱮᱫᱟᱭ᱾ ᱚᱦᱚ, ᱪᱚᱞᱚ᱾ ᱜᱚᱛᱚ ᱨᱮ ᱩᱱᱟᱹᱝ ᱵᱟᱝ ᱥᱟᱦᱟᱭᱮᱫ ᱢᱮ ᱦᱚᱸ ᱡᱟᱝᱢᱮᱢ ᱥᱚᱞᱚᱝᱚᱜ ᱠᱟᱱᱟ᱾ ᱪᱮᱫ ᱞᱟᱝ ᱢᱮᱛᱟᱢᱟ? ᱱᱚᱜᱼᱚᱭ ᱱᱚᱰᱮ, ᱢᱟ, ᱱᱚᱰᱮ ᱵᱟᱲᱮ ᱥᱟᱸᱰᱟᱝ ᱠᱚᱜ ᱢᱮ᱾ ᱵᱩᱜᱤ, ᱠᱩᱱᱩᱭ ᱜᱟᱛ, ᱥᱟᱸᱰᱟᱝ ᱮᱢ ᱢᱮᱛᱟᱹᱧ, ᱥᱟᱸᱰᱟᱝ ᱠᱚᱜᱼᱟ᱾ ᱟᱪᱪᱷᱟ, ᱜᱩᱲ ᱫᱚ ᱚᱠᱟᱭᱮᱱᱟ? ᱡᱟᱦᱟᱸ ᱠᱟᱱ ᱜᱮ, ᱥᱚᱛᱮ ᱨᱮᱫᱚ ᱢᱚᱪᱟ ᱵᱟᱝ ᱥᱟᱸᱰᱟᱵᱚᱜ ᱛᱟᱢᱟ᱾ ᱧᱩᱣᱟᱱᱟᱢ ᱢᱮᱱᱠᱷᱟᱱ ᱢᱚᱪᱟ ᱵᱮᱨᱮᱡ ᱵᱮᱨᱮᱡᱚᱜ ᱛᱟᱢᱟ᱾ ᱵᱮᱨᱮᱡ ᱵᱮᱨᱮᱡ᱾ ᱧᱩ ᱯᱷᱩᱞᱟᱹᱣ ᱠᱟᱛᱮ ᱠᱩᱱᱩᱭ ᱛᱟᱜᱟ ᱛᱩᱱᱠᱷᱤ ᱠᱟᱱᱟ᱾ ᱵᱮᱨᱮᱡ ᱵᱮᱨᱮᱡ᱾ ᱤᱧ ᱜᱮ ᱡᱩᱜᱽ ᱵᱟᱹᱧ ᱛᱟᱜᱟ ᱛᱩᱱᱠᱷᱤ ᱠᱟᱱ, ᱚᱠᱚᱭ ᱛᱟᱜᱟ ᱛᱩᱱᱠᱷᱤᱭᱟ? ᱦᱮᱸ? ᱠᱩᱴᱷᱤᱱ ᱠᱟᱛᱷᱟᱢ ᱞᱟᱹᱭᱮᱫ ᱫᱚ᱾ ᱧᱩ ᱯᱷᱩᱞᱟᱹᱣ ᱠᱟᱛᱮ ᱛᱟᱜᱟ ᱛᱩᱱᱠᱷᱤ᱾ ᱯᱤᱛ ᱫᱚ ᱢᱮᱱᱟᱜ ᱛᱟᱢ ᱨᱮ ᱥᱮ ᱠᱟᱛᱷᱟ ᱫᱚᱢ ᱟᱸᱡᱚᱢᱟ, ᱥᱮ ᱠᱟᱛᱷᱟᱢ ᱵᱩᱡᱷᱟᱹᱣᱟ? ᱢᱮᱛᱟᱫ ᱢᱤᱭᱟᱹᱧ, ᱮᱜᱳ ᱵᱟᱹᱠᱤᱥᱚᱨ ᱴᱷᱩᱲᱠᱩ ᱦᱟᱲᱟᱢ ᱴᱷᱮᱱ ᱥᱮᱱᱚᱜ ᱢᱮᱥᱮ, ᱥᱟᱹᱨᱤ ᱱᱟᱥᱮ ᱪᱮᱫ ᱞᱮᱠᱟᱱᱤᱡ ᱠᱚ ᱞᱟᱹᱭ ᱵᱟᱲᱟᱭ ᱠᱟᱱᱟ, ᱧᱮᱞ ᱟᱹᱜᱩᱭᱮᱢ᱾ ᱚᱱᱟ ᱵᱟᱝ ᱠᱟᱛᱮ ᱟᱢ ᱫᱚ ᱧᱩ ᱵᱩᱞ ᱠᱟᱛᱮᱢ ᱛᱟᱦᱮᱱ ᱠᱟᱱᱟ ᱥᱤᱧ ᱧᱤᱫᱟᱹ ᱮᱦᱮᱞ ᱮᱦᱮᱞ᱾ ᱠᱩᱱᱩ ᱦᱚᱸᱛᱚᱢ ᱠᱳᱞ ᱫᱟᱲᱮᱭᱟᱭ ᱠᱮᱭᱟ᱾ ᱠᱩᱱᱩ ᱦᱚᱸᱛᱟᱢ ᱛᱟᱦᱮᱱ ᱞᱮᱠᱟᱱᱤᱡ ᱜᱮ᱾ ᱚᱠᱟᱨᱮ ᱵᱚᱞ ᱮᱱᱮᱡ, ᱚᱠᱟᱨᱮ ᱯᱟᱛᱟ ᱯᱚᱨᱚᱵᱽ, ᱚᱠᱟᱨᱮ ᱮᱱᱮᱡ ᱥᱮᱨᱮᱧ, ᱚᱠᱟᱨᱮ ᱢᱤᱴᱤᱝ, ᱛᱷᱤᱭᱮᱴᱟᱨ, ᱚᱱᱟ ᱠᱚᱨᱮ ᱪᱟᱞᱟᱜ ᱫᱚ ᱥᱚᱢᱚᱭᱮ ᱧᱟᱢᱟ, ᱢᱮᱱᱠᱷᱟᱱ ᱯᱟᱲᱦᱟᱜ ᱨᱮᱱᱟᱜ ᱥᱚᱢᱚᱭ ᱫᱚ ᱵᱟᱹᱱᱩᱜ ᱛᱟᱭᱟ᱾ ᱡᱟᱹᱯᱤᱫ ᱜᱮ ᱚᱰᱚᱠᱚᱜ ᱛᱟᱭᱟ, ᱵᱚᱦᱚᱜ ᱜᱮ ᱦᱟᱹᱥᱩᱭᱮᱭᱟ᱾ ᱫᱟᱫᱤᱭᱟᱹᱭ, ᱜᱩᱛᱤ ᱠᱚ ᱟᱹᱣᱨᱤ ᱧᱟᱢ ᱠᱚ ᱦᱟᱹᱵᱤᱡ ᱢᱤᱦᱩ ᱢᱮᱨᱚᱢ ᱢᱤᱫ ᱜᱷᱟᱹᱲᱤᱡ ᱧᱮᱞ ᱦᱟᱛᱟᱲ ᱠᱚᱢ᱾ ᱟᱞᱚᱢ ᱫᱟᱬᱟᱱᱟ᱾ ᱩᱠᱩᱨᱮ ᱟᱸᱡᱚᱢ ᱞᱮᱫᱟ? ᱟᱢ ᱢᱟ ᱛᱚ ᱢᱤᱫ ᱠᱟᱛᱷᱟ ᱦᱚᱸ ᱵᱟᱢ ᱢᱮᱛᱟᱭᱟ᱾ ᱦᱟᱨᱟ ᱵᱩᱨᱩ ᱠᱚᱲᱟ ᱜᱤᱫᱽᱨᱟᱹ, ᱚᱱᱟ ᱵᱮᱜᱚᱨ ᱢᱤᱫᱴᱟᱝ ᱜᱮ ᱟᱦᱞᱟᱫ ᱨᱤᱱᱤᱡ᱾ ᱛᱮᱦᱮᱧ ᱵᱟᱭ ᱵᱩᱡᱷᱟᱹᱣ ᱨᱮᱦᱚᱸ ᱢᱤᱫ ᱫᱤᱱ ᱛᱚ ᱵᱩᱡᱷᱟᱹᱜ ᱜᱮᱭᱟ ᱡᱟᱹᱱᱤᱡ᱾ ᱦᱮᱸ, ᱫᱟᱜ ᱪᱟᱞᱟᱣ ᱠᱟᱛᱮ ᱜᱷᱟᱹᱭ ᱛᱚᱞ᱾ ᱤᱧᱟᱜ ᱢᱚᱱᱮ ᱫᱚ ᱮᱠᱟᱞ ᱛᱮᱜᱮ ᱵᱟᱝ ᱠᱩᱥᱤᱜ ᱠᱟᱱᱟ᱾ ᱵᱟᱝ ᱨᱮ ᱵᱟᱹᱦᱩ ᱞᱟᱝ ᱟᱹᱜᱩᱣᱟᱭ ᱜᱮᱭᱟ᱾ ᱠᱚᱲᱟ ᱜᱤᱫᱽᱨᱟᱹ ᱦᱟᱨᱟ ᱵᱩᱨᱩ ᱞᱮᱱᱠᱷᱟᱱ ᱠᱚ ᱫᱟᱬᱟᱱ ᱜᱮᱭᱟ, ᱚᱱᱟ ᱛᱮᱫᱚ ᱪᱮᱫ ᱪᱤᱠᱟᱹ ᱟᱠᱟᱱᱟ? ᱚᱠᱚᱭ ᱠᱚ ᱨᱟᱲᱮ? ᱦᱮᱸ? ᱚᱠᱚᱭ? ᱚᱠᱚᱭ? ᱚᱠᱟ ᱨᱤᱱᱤᱡ ᱪᱚ ᱢᱤᱫᱴᱟᱝ ᱴᱩᱣᱟᱹᱨ ᱜᱤᱫᱽᱨᱟᱹ᱾ ᱴᱩᱣᱟᱹᱨ ᱜᱤᱫᱽᱨᱟᱹ? ᱪᱮᱫ ᱞᱮᱠᱟᱱ ᱜᱤᱫᱽᱨᱟᱹ? ᱱᱟᱦᱟ ᱦᱟᱣᱟ ᱵᱟᱹᱲᱤᱡ ᱜᱮᱭᱟ᱾ ᱠᱚᱭ ᱪᱤᱱᱦᱟᱹ ᱛᱮ ᱠᱚᱭᱰᱟ᱾ ᱟᱢ ᱫᱚ ᱫᱮᱥᱮ, ᱫᱮᱥᱮ ᱰᱤᱵᱟᱹ ᱢᱮ, ᱱᱚᱛᱮ ᱧᱮᱞ ᱞᱮᱜᱮ᱾ ᱵᱚᱛᱚᱨ ᱱᱮᱭ ᱟᱢ ᱢᱮ᱾ ᱵᱟᱝ, ᱵᱟᱝ, ᱧᱮᱞ ᱫᱚ ᱵᱟᱝ ᱦᱩᱭᱩᱜ ᱛᱟᱢᱟ᱾ ᱟᱸᱜᱟ ᱦᱚᱪᱚᱣᱟᱱ, ᱧᱮᱞᱮ ᱜᱮᱭᱟᱢ᱾ ᱵᱤᱪᱟᱨᱤ ᱛᱤᱱ ᱫᱤᱱ ᱠᱷᱚᱱ ᱪᱚ ᱵᱟᱭ ᱡᱚᱢ ᱞᱮᱫᱟ᱾ ᱡᱚᱢ ᱛᱚᱨᱟᱭ ᱩᱞᱟᱹ ᱠᱮᱫᱟ᱾ ᱡᱟᱹᱯᱤᱫ ᱦᱚᱪᱚᱣᱟᱱᱮ᱾ ᱮᱸᱰᱮᱠᱷᱟᱱ ᱠᱷᱟᱹᱡᱩ ᱠᱮ ᱛᱟᱦᱮᱱᱟ, ᱛᱟᱦᱮᱸ ᱦᱚᱪᱚ᱾ ᱦᱮᱸ ᱥᱮ, ᱪᱮᱫ ᱞᱮᱠᱟ? ᱜᱩᱛᱤ ᱦᱚᱸᱛᱚ ᱞᱟᱹᱠᱛᱤᱭᱟᱱ ᱛᱟᱵᱚᱱᱟ᱾ ᱚᱱᱟ ᱢᱤᱫ ᱛᱚ ᱠᱟᱛᱷᱟ ᱜᱮ, ᱦᱟᱯᱮᱱᱮ ᱛᱟᱦᱮᱱ ᱨᱮᱥᱮ ᱪᱟᱸᱫᱚ ᱞᱮᱠᱟᱱ ᱠᱚᱲᱟ ᱜᱤᱫᱽᱨᱟᱹ᱾ ᱦᱟᱭ ᱪᱟᱸᱫᱚ, ᱮᱸᱜᱟᱛ ᱴᱩᱣᱟᱹᱨ ᱫᱚ ᱟᱞᱚ ᱠᱚ ᱦᱩᱭ ᱞᱮᱱ ᱠᱷᱟᱱ ᱜᱮ ᱵᱩᱜᱤᱭᱟ᱾ ᱱᱚᱰᱮᱱᱟᱜ ᱯᱩᱴᱤ ᱫᱚ ᱚᱠᱚᱭ ᱦᱟᱛᱟᱣ ᱠᱮᱫᱟ? ᱳ, ᱰᱩᱢᱱᱤ ᱫᱤᱫᱤ᱾ ᱤᱧ ᱞᱟᱹᱜᱤᱫ ᱚᱠᱚᱭ ᱪᱚ᱾ ᱚᱱᱠᱟ ᱚᱲᱟᱜ ᱮᱢ ᱦᱚᱨᱦᱚᱭᱮᱫᱟ? ᱟᱭᱩᱧ ᱜᱚᱡ ᱠᱚᱢᱟ᱾ ᱪᱮᱫ ᱮᱢ ᱵᱚᱛᱚᱨ ᱦᱚᱪᱚ ᱠᱤᱫᱤᱧᱟ ᱰᱩᱢᱱᱤ ᱫᱤᱫᱤ? ᱛᱤ ᱨᱮᱱᱟᱜ ᱯᱩᱛᱷᱤ ᱵᱟᱹᱱᱩᱜ ᱨᱮᱜᱮ ᱠᱚᱲᱟᱢ ᱛᱚ ᱰᱷᱟᱭ ᱰᱷᱟᱭ ᱜᱚᱫ ᱮᱱ ᱛᱤᱧᱟ᱾ ᱢᱮᱱᱠᱷᱟᱱ ᱥᱟᱝᱠᱟ ᱥᱟᱰᱮ ᱨᱮᱜᱮᱧ ᱥᱟᱵ ᱜᱚᱫ ᱠᱤᱱᱟ᱾ ᱴᱷᱤᱠ ᱰᱩᱢᱱᱤ ᱫᱤᱫᱤ᱾ ᱫᱮᱱ ᱫᱤᱫᱤ ᱯᱩᱛᱷᱤ ᱤᱢᱟᱹᱧ ᱢᱮ, ᱵᱟᱠᱷᱟᱱᱤᱧ ᱫᱚᱦᱚ ᱠᱟᱛᱟᱭᱟ ᱥᱚᱢᱟᱭ ᱫᱟᱫᱟ᱾ ᱪᱮᱫ ᱡᱟᱹᱯᱤᱫ ᱵᱩᱫᱷᱨᱟᱹᱭ, ᱱᱚᱝᱠᱟ ᱛᱮᱫᱚ ᱟᱢ ᱜᱮᱠᱚ ᱛᱩᱞ ᱟᱹᱛᱠᱤᱨ ᱢᱮ ᱫᱚ᱾ ᱟᱞᱚᱢ ᱞᱟᱹᱭᱟ ᱫᱤᱫᱤ, ᱱᱤᱭᱟᱹ ᱠᱚᱴᱟ ᱫᱤᱱ ᱵᱟᱝ᱾ ᱵᱩᱫᱷᱨᱟᱹᱭ, ᱟᱢ ᱫᱟᱫᱟ ᱫᱚᱭ ᱚᱠᱟᱭᱮᱱᱟ? ᱚᱦᱚᱧ ᱞᱟᱹᱭ ᱠᱮᱭᱟ᱾ ᱦᱮᱡ ᱞᱮᱱᱠᱷᱟᱱ ᱢᱮᱛᱟᱭ ᱢᱮ, ᱪᱮᱫ ᱞᱟᱹᱜᱤᱫ ᱪᱚ ᱰᱩᱢᱱᱤ ᱫᱤᱫᱤ ᱫᱟᱜ ᱥᱩᱡ ᱜᱷᱟᱴ ᱨᱮ ᱪᱟᱞᱟᱜ ᱮ ᱞᱟᱹᱭ ᱠᱟᱫ ᱢᱮᱭᱟ, ᱦᱳᱭ᱾ ᱰᱩᱢᱱᱤ ᱫᱤᱫᱤ, ᱟᱢ ᱜᱮ ᱡᱚᱠᱷᱚᱱ ᱩᱱᱟᱹᱜ ᱫᱤᱞ ᱫᱟᱲᱮᱭᱟᱛᱮ ᱚᱲᱟᱜ ᱮᱢ ᱫᱟᱹᱲ ᱦᱮᱡ ᱮᱱᱟ, ᱢᱤᱫ ᱜᱷᱟᱹᱲᱤᱡ ᱛᱟᱺᱜᱤᱭᱮᱢ᱾ ᱟᱨ ᱟᱢᱜᱮ ᱞᱟᱹᱭᱟᱭ ᱢᱮ, ᱦᱟᱲᱟᱢ ᱵᱩᱰᱷᱤ ᱛᱮᱦᱮᱧ ᱫᱚ ᱵᱟᱹᱱᱩᱜ ᱠᱤᱱᱟ᱾ ᱵᱟᱝᱟ ᱵᱩᱫᱷᱨᱟᱹᱭ, ᱞᱟᱡᱟᱣ ᱯᱟᱠᱟᱲ ᱠᱟᱛᱷᱟ᱾ ᱡᱟᱦᱟᱸᱭ ᱠᱚ ᱛᱮᱵᱟᱜ ᱠᱤᱧᱟᱹ, ᱵᱟᱠᱚ ᱢᱮᱱᱟ ᱡᱟᱶᱟᱭᱚᱜ ᱨᱮᱱᱟᱜ ᱩᱱᱟᱹᱜ ᱥᱟᱫ᱾ ᱵᱟᱪᱷᱟ ᱵᱟᱝ ᱠᱚ ᱠᱩᱥᱤᱭᱟᱭ ᱠᱟᱱ ᱨᱮᱦᱚᱸ ᱰᱷᱟᱠᱟ ᱰᱷᱩᱠᱚᱭ ᱵᱚᱞᱚᱱ ᱠᱟᱱᱟ᱾ ᱥᱟᱹᱨᱤ ᱥᱮ? ᱢᱟ ᱦᱮᱡ ᱞᱮᱱᱠᱷᱟᱱ ᱞᱟᱹᱭᱟᱭ ᱢᱮ, ᱟᱞᱚᱢ ᱦᱤᱲᱤᱧᱟ᱾ ᱦᱳᱭ, ᱴᱷᱤᱞᱤ ᱱᱟᱜ ᱫᱟᱜ ᱞᱚ ᱜᱷᱟᱴ ᱨᱤᱧ ᱵᱟᱹᱜᱤ ᱦᱚᱴᱚ ᱟᱠᱟᱫᱟ᱾ ᱧᱮᱞ ᱧᱮᱞ ᱛᱮ ᱢᱤᱫ ᱥᱮᱨᱢᱟ ᱠᱷᱚᱱ ᱵᱟᱹᱲᱛᱤ ᱤᱫᱤᱭᱮᱱᱟ᱾ ᱨᱟᱜᱽᱫᱟ ᱦᱟᱲᱟᱢᱟᱜ ᱚᱲᱟᱜ ᱥᱚᱝᱥᱟᱨ ᱜᱷᱟᱨᱚᱸᱡᱽ ᱨᱮ ᱱᱚᱣᱟ ᱡᱤᱣᱤ ᱩᱰᱟᱹᱲ ᱰᱩᱵᱩᱨ ᱜᱷᱟᱨᱞᱟᱜ ᱠᱟᱱᱟ᱾ ᱦᱟᱭ ᱪᱟᱸᱫᱚ, ᱢᱟᱹᱱᱢᱤ ᱠᱟᱛᱮᱢ ᱡᱟᱱᱟᱢ ᱠᱤᱫᱤᱧᱟ, ᱦᱚᱲ ᱨᱮᱱᱟᱜ ᱩᱯᱟᱹᱭ ᱫᱚ ᱵᱟᱢ ᱮᱢᱟᱫᱤᱧᱟ᱾ ᱱᱚᱛᱮ ᱟᱹᱛᱩ ᱦᱚᱲᱟᱜ ᱥᱤᱸᱫᱟᱹᱱ, ᱱᱚᱛᱮ ᱠᱤᱥᱟᱹᱬ ᱪᱷᱟᱸᱡᱟᱲ, ᱱᱚᱛᱮ ᱫᱩᱞᱟᱹᱲ ᱦᱚᱯᱚᱱ ᱞᱟᱹᱜᱤᱫ ᱥᱚᱢᱟᱭᱟ ᱮᱲᱮ ᱦᱚᱲ ᱠᱩᱞᱤ ᱥᱚᱞᱦᱟ ᱥᱟᱢᱴᱟᱣᱟ᱾ ᱛᱤᱱ ᱫᱤᱱ ᱠᱩᱞᱦᱩ ᱰᱟᱝᱨᱤ ᱞᱮᱠᱟᱢ ᱟᱹᱪᱩᱨ? ᱴᱩᱣᱟᱹᱨ ᱦᱚᱯᱚᱱ ᱨᱮᱱ ᱧᱮᱧᱮᱞ ᱛᱮᱱ ᱠᱚᱫᱚ ᱪᱤᱞᱤ ᱵᱟᱹᱱᱩᱜ᱾ ᱪᱟᱸᱫᱚ, ᱮᱱ ᱪᱟᱸᱫᱚ ᱟᱢ ᱜᱮ ᱦᱚᱨ ᱰᱟᱦᱟᱨ᱾ ᱳ, ᱢᱟᱥᱴᱟᱨ ᱢᱚᱥᱟᱭ, ᱢᱟ ᱱᱚᱛᱮ, ᱢᱟ ᱱᱚᱣᱟ ᱯᱟᱨᱠᱚᱢ ᱥᱮᱫ ᱫᱩᱲᱩᱵ ᱵᱤᱱ᱾ ᱵᱩᱫᱷᱨᱟᱹᱭ, ᱫᱩᱲᱩᱵ ᱫᱚ ᱵᱟᱹᱧ ᱫᱩᱲᱩᱵ ᱠᱟᱱᱟ᱾ ᱥᱚᱢᱟᱭ ᱟᱡ ᱵᱟ, ᱨᱟᱜᱽᱫᱟ ᱦᱟᱲᱟᱢ ᱫᱚ ᱚᱠᱟᱭᱮᱱᱟ? ᱢᱟᱥᱴᱟᱨ ᱢᱚᱥᱟᱭ, ᱩᱱᱤ ᱦᱟᱲᱟᱢ ᱫᱚ ᱵᱟᱹᱱᱩᱜ ᱮᱭᱟ, ᱯᱮᱲᱟ ᱴᱷᱮᱱ ᱠᱤᱱ ᱥᱮᱱ ᱟᱠᱟᱱᱟ᱾ ᱵᱟᱱᱟ ᱦᱚᱲ ᱜᱮ? ᱦᱮᱸ, ᱵᱟᱱᱟ ᱦᱚᱲ ᱜᱮ᱾ ᱦᱮᱸ, ᱦᱮᱸ, ᱪᱮᱫ ᱮᱢ ᱪᱤᱠᱟᱹᱭᱮᱫᱟ ᱵᱩᱫᱷᱨᱟᱹᱭ? ᱤᱧᱟᱹᱜ ᱡᱟᱸᱜᱟ ᱫᱷᱩᱲᱤ ᱵᱚᱦᱚᱜ ᱨᱮ ᱡᱚᱫ ᱠᱟᱛᱮᱫ ᱪᱮᱫ ᱦᱩᱭᱩᱜ ᱛᱟᱢᱟ? ᱵᱟᱹᱵᱩ ᱥᱩᱠ ᱛᱮ ᱛᱟᱦᱮᱱ ᱢᱮ᱾ ᱦᱮᱸ, ᱟᱹᱰᱤ ᱢᱟᱨᱟᱝ ᱞᱟᱹᱠᱛᱤ ᱠᱟᱛᱷᱟ ᱛᱟᱦᱮᱸ ᱠᱟᱱᱟ᱾ ᱟᱪᱪᱷᱟ, ᱢᱟ ᱤᱱᱟᱹᱜ ᱜᱤᱧ ᱛᱤᱸᱜᱩᱱ ᱠᱟᱱᱟ᱾ ᱢᱟᱥᱴᱟᱨ ᱢᱚᱥᱟᱭ, ᱛᱮᱦᱮᱧ ᱥᱤᱸᱜᱟᱹᱲ ᱵᱟᱝᱠᱷᱟᱱ ᱜᱟᱯᱟ ᱫᱚᱠᱤᱱ ᱦᱤᱡᱩᱜ ᱜᱮᱭᱟ ᱡᱟᱹᱱᱤᱡ᱾ ᱦᱮᱡ ᱞᱮᱱᱠᱷᱟᱱ ᱠᱤᱱ ᱞᱟᱹᱭ ᱟᱹᱠᱤᱱ ᱢᱮ, ᱥᱚᱢᱟᱭᱟᱜ ᱯᱷᱟᱭᱱᱟᱞ ᱯᱚᱨᱤᱠᱠᱷᱟ ᱯᱷᱤ ᱠᱚᱨᱮᱱᱟᱜ ᱠᱟᱹᱣᱰᱤ ᱞᱟᱹᱜᱤᱫ ᱜᱤᱧ ᱦᱮᱡ ᱞᱮᱱᱟ ᱢᱮᱱᱛᱮ᱾ ᱟᱪᱪᱷᱟ᱾ ᱟᱨ ᱩᱱᱤ ᱵᱟᱹᱞᱴᱟᱹ ᱥᱚᱢᱟᱭ ᱫᱟᱹᱲ ᱟᱹᱪᱩᱨ ᱵᱟᱝ ᱠᱟᱛᱮ ᱢᱚᱱᱮ ᱩᱨᱤᱡ ᱠᱟᱛᱮ ᱯᱟᱲᱦᱟᱜ ᱢᱟᱭ᱾ ᱦᱮᱸ ᱥᱮ? ᱟᱞᱚᱢ ᱦᱤᱲᱤᱧᱟ᱾ ᱵᱟᱝᱟ ᱢᱟᱥᱴᱟᱨ ᱢᱚᱥᱟᱭ, ᱵᱟᱹᱧ ᱦᱤᱲᱤᱧᱟ᱾ ᱢᱟᱥᱴᱟᱨ ᱢᱚᱥᱟᱭ, ᱢᱟᱥᱴᱟᱨ ᱢᱚᱥᱟᱭ᱾ ᱛᱟᱭᱚᱢ ᱥᱮᱫ ᱛᱮ ᱦᱚᱦᱚ ᱛᱮᱲᱚᱝ, ᱟᱞᱚᱢ ᱵᱮᱡᱟᱨᱤᱧᱟ ᱢᱟᱥᱴᱟᱨ ᱢᱚᱥᱟᱭ᱾ ᱪᱮᱫ ᱠᱟᱛᱷᱟ? ᱢᱟ ᱞᱟᱹᱭ ᱢᱮ᱾ ᱢᱟᱱᱮ ᱠᱟᱛᱷᱟ᱾ ᱵᱤᱱ ᱵᱚᱛᱚᱨ ᱛᱮ ᱞᱟᱹᱭ ᱢᱮ᱾ ᱢᱤᱫᱴᱟᱝ ᱠᱟᱛᱷᱟ ᱱᱩᱱ ᱫᱤᱱ ᱞᱟᱡᱟᱣ ᱵᱚᱛᱚᱨ ᱛᱮ ᱥᱟᱦᱟᱥ ᱵᱟᱝ ᱠᱩᱲᱟᱹᱣ ᱛᱮᱲᱚᱝ ᱞᱟᱡ ᱠᱷᱚᱱ ᱩᱰᱩᱠ ᱠᱟᱛᱮ ᱢᱚᱪᱟᱨᱤᱧ ᱴᱟᱸᱵᱟᱣ ᱫᱚᱦᱚ ᱟᱠᱟᱫᱟ᱾ ᱞᱟᱹᱭ ᱨᱮᱭᱟᱜ ᱚᱠᱛᱚ ᱥᱮ ᱩᱯᱟᱹᱝ ᱵᱟᱹᱧ ᱧᱟᱢ ᱟᱠᱟᱫᱟ᱾ ᱵᱷᱟᱹᱵᱤᱛ ᱰᱟᱦᱟᱨᱮ ᱪᱟᱸᱫᱚ ᱞᱮᱠᱟ ᱟᱢᱜᱮᱢ ᱥᱚᱦᱚᱨ ᱥᱮᱴᱮᱨᱮᱱᱟ᱾ ᱢᱟ ᱞᱟᱹᱭ ᱢᱮ, ᱟᱞᱚᱢ ᱵᱚᱛᱚᱨᱟ᱾ ᱟᱢ ᱞᱟᱹᱜᱤᱫ ᱪᱮᱫ ᱤᱧ ᱪᱤᱠᱟᱹ ᱫᱟᱲᱮᱭᱟᱜᱼᱟ? ᱢᱟᱥᱴᱟᱨ ᱢᱚᱥᱟᱭ, ᱤᱧ ᱦᱚᱸ ᱫᱟᱭᱟ ᱠᱟᱛᱮ ᱯᱚᱨᱤᱠᱠᱷᱟ ᱮᱢ ᱨᱮᱱᱟᱜ ᱩᱯᱟᱹᱝ ᱮᱢ ᱤᱢᱟᱹᱧᱟ᱾ ᱱᱤᱭᱟᱹ ᱜᱮ ᱟᱢ ᱴᱷᱮᱱ ᱱᱮᱦᱚᱨ ᱛᱤᱧ᱾ ᱚᱞᱚᱜ ᱯᱟᱲᱦᱟᱜ ᱮᱢ ᱵᱟᱲᱟᱭᱟ? ᱦᱮᱸ, ᱟᱯᱮ ᱟᱥᱤᱨᱵᱟᱫᱽ ᱛᱮ᱾ ᱵᱮᱥ, ᱵᱮᱥ, ᱵᱩᱜᱤ ᱜᱮ᱾ ᱢᱮᱱᱠᱷᱟᱱ ᱪᱮᱫ ᱞᱮᱠᱟᱛᱮ ᱱᱤᱛᱚᱜ ᱫᱚ ᱦᱩᱭ ᱫᱟᱲᱮᱭᱟᱜᱼᱟ? ᱚᱱᱟ ᱫᱚ ᱥᱮᱨᱢᱟ ᱯᱩᱨᱟᱹᱣ ᱞᱟᱹᱜᱤᱫᱚᱜ ᱠᱟᱱᱟ᱾ ᱱᱤᱛ ᱪᱮᱫ ᱞᱮᱠᱟᱛᱮ ᱯᱟᱲᱦᱟᱜ ᱯᱟᱹᱲᱭᱟᱹ ᱠᱚᱫᱚᱢ ᱟᱹᱛᱨᱤ ᱪᱟᱵᱟᱭᱟ? ᱚᱱᱟ ᱪᱷᱟᱰᱟ ᱟᱢ ᱛᱚ ᱜᱩᱛᱤ ᱠᱟᱱ ᱫᱚᱢ᱾ ᱡᱟᱦᱟᱱ ᱵᱤᱥᱚᱭ ᱜᱮ ᱵᱤᱰᱟᱹᱣ ᱫᱟᱲᱮᱭᱟᱹᱧ ᱵᱤᱪᱠᱚᱢ, ᱢᱤᱫ ᱵᱟᱨ ᱠᱩᱞᱦᱤᱧ ᱮᱯᱲᱮ ᱫᱟᱲᱮᱭᱟᱜᱼᱟᱹᱧ, ᱢᱮᱱᱠᱷᱟᱱ ᱟᱯᱮᱭᱟᱜ ᱥᱚᱞᱦᱟᱧ ᱧᱟᱢ ᱞᱮᱠᱷᱟᱱ ᱵᱤᱰᱟᱹᱣ ᱫᱚᱨᱭᱟ ᱠᱷᱚᱱ ᱯᱟᱭᱨᱟ ᱯᱟᱨᱚᱢ ᱛᱤᱧ ᱵᱟᱹᱰᱟᱹᱭ ᱫᱟᱲᱮᱭᱟᱜᱼᱟ ᱢᱟᱥᱴᱟᱨ ᱢᱚᱥᱟᱭ᱾ ᱪᱟᱸᱫᱚ ᱥᱚᱦᱚᱫ, ᱟᱯᱮ ᱟᱥᱤᱨᱵᱟᱫᱽ ᱛᱮ ᱢᱚᱱᱮ ᱨᱮ ᱱᱚᱣᱟ ᱫᱟᱲᱮ ᱫᱚ ᱢᱮᱱᱟᱜ ᱛᱤᱧᱟ ᱢᱟᱥᱴᱟᱨ ᱢᱚᱥᱟᱭ᱾ ᱟᱹᱰᱤ ᱵᱷᱟᱹᱵᱤᱛ ᱨᱮᱱᱟᱜ ᱠᱟᱛᱷᱟ᱾ ᱦᱟᱭ ᱨᱮ, ᱦᱟᱦᱟᱲᱟᱜ ᱦᱚᱲ ᱦᱚᱯᱚᱱᱟᱜ ᱦᱩᱫᱤᱥ᱾ ᱫᱟᱲᱮᱭᱟᱱ ᱦᱚᱲ ᱨᱮᱱ ᱦᱚᱯᱚᱱ ᱜᱮᱠᱚ ᱵᱩᱞᱴᱟᱹᱜ ᱠᱟᱱᱟ, ᱨᱮᱸᱜᱮᱡ ᱦᱚᱯᱚᱱ ᱜᱮ ᱨᱟᱠᱟᱵ ᱨᱮᱱᱟᱜ ᱞᱟᱹᱜᱤᱫ ᱠᱚ ᱠᱩᱨᱠᱩᱨᱟᱹᱜ ᱠᱟᱱᱟ᱾ ᱟᱪᱪᱷᱟ ᱵᱟᱹᱵᱩᱧ ᱧᱮᱞᱟ, ᱢᱟ ᱥᱮᱱ ᱞᱮᱱ ᱜᱤᱧ, ᱵᱤᱞᱚᱢᱚᱜ ᱠᱟᱹᱱᱟᱹᱧ᱾ ᱫᱩᱠᱟᱹᱞᱤ ᱨᱮᱸᱜᱮᱡ ᱦᱚᱲ ᱴᱷᱮᱱ ᱠᱷᱚᱱ ᱫᱚ ᱩᱢᱩᱞ ᱥᱟᱦᱟᱜᱼᱟ᱾ ᱚᱠᱛᱚ ᱧᱟᱢ ᱞᱮᱨᱮ ᱯᱷᱚᱲ ᱯᱷᱚᱱᱰᱤ ᱠᱟᱛᱮ ᱩᱠᱩ ᱩᱠᱩᱛᱮ ᱜᱟᱹᱭ ᱜᱩᱯᱤ ᱛᱩᱞᱩᱡ ᱥᱮ ᱧᱤᱫᱟᱹ ᱯᱩᱛᱷᱤ ᱠᱚᱧ ᱯᱟᱲᱦᱟᱣ ᱞᱮᱫ᱾ ᱢᱮᱱᱠᱷᱟᱱ ᱦᱩᱫᱤᱥ ᱫᱤᱥᱟᱹ ᱧᱟᱢ ᱠᱟᱛᱮ ᱥᱚᱢᱟᱡᱽ ᱫᱟᱫᱟ ᱮᱠᱟᱞ ᱛᱮ ᱵᱟᱭ ᱵᱩᱡᱷᱟᱹᱜ ᱠᱟᱱᱟ᱾ ᱮᱱᱮᱡ ᱥᱮᱨᱮᱧ ᱨᱮ ᱞᱟᱢᱟᱴᱚᱜ ᱠᱟᱱᱟ᱾ ᱥᱚᱢᱟᱡᱽ ᱫᱟᱫᱟ ᱵᱩᱡᱷᱟᱹᱣ ᱨᱮᱱᱟᱜ ᱫᱟᱲᱮ ᱮᱢᱟᱭ ᱢᱮ ᱪᱟᱸᱫᱚ᱾ ᱥᱚᱢᱟᱡᱽ ᱫᱟᱫᱟ ᱫᱚ ᱪᱮᱫ ᱵᱟᱭ ᱵᱩᱡᱷᱟᱹᱜ ᱠᱟᱱᱟ ᱭᱟ? ᱯᱩᱛᱷᱤ ᱠᱚᱫᱚᱢ ᱪᱤᱠᱟᱹ ᱵᱟᱲᱟᱭᱮᱫᱟ? ᱵᱚᱸᱜᱟᱧ ᱧᱮᱞᱮᱫ ᱠᱚᱣᱟ᱾ ᱚᱱᱟᱛᱮ ᱫᱤᱱ ᱦᱤᱞᱳᱜ ᱜᱮ ᱚᱱᱟᱛᱤᱧ ᱢᱮᱱᱟ, ᱚᱠᱚᱭ ᱫᱚ ᱯᱩᱛᱷᱤ ᱠᱚᱫᱚᱭ ᱛᱟᱨᱟᱞ ᱵᱟᱥᱟᱭᱮᱫᱟ, ᱚᱠᱚᱭ ᱫᱚᱭ ᱟᱹᱛᱠᱤᱨᱮᱫ ᱛᱤᱧᱟᱹ? ᱟᱹᱛᱠᱤᱨ ᱫᱚ ᱵᱟᱝᱟ ᱫᱟᱫᱟ, ᱥᱟᱢᱴᱟᱣ᱾ ᱥᱟᱢᱴᱟᱣ᱾ ᱟᱨ ᱢᱚᱪᱟ ᱪᱮᱛᱟᱱ ᱢᱚᱪᱟᱢ ᱨᱚᱲᱟ᱾ ᱟᱢ ᱫᱚ ᱤᱧ ᱵᱩᱡᱷᱟᱹᱣ ᱨᱤᱱ ᱫᱚᱢ ᱚᱠᱚᱭ ᱠᱟᱱᱟᱭᱟ? ᱚᱠᱚᱭ ᱚᱞᱚᱜ ᱯᱟᱲᱦᱟᱣ ᱨᱮᱱᱟᱜ ᱪᱮᱫ ᱦᱚᱸ ᱵᱟᱭ ᱵᱩᱡᱷᱟ, ᱪᱮᱫ ᱦᱚᱸ ᱵᱟᱭ ᱵᱟᱲᱟᱭᱟ, ᱜᱩᱛᱤ ᱠᱷᱟᱴᱟᱣ ᱠᱟᱛᱮ ᱟᱹᱥᱩᱞᱚᱜᱼᱟ, ᱩᱱᱤ ᱤᱧᱟᱹᱜ ᱟᱹᱠᱤᱞ ᱦᱩᱫᱤᱥᱮ ᱮᱢᱟᱹᱧ ᱞᱟᱹᱜᱤᱫ᱾ ᱟᱢ ᱚᱠᱟ ᱦᱤᱞᱳᱜ ᱠᱷᱚᱱ ᱱᱚᱣᱟ ᱚᱲᱟᱜ ᱨᱮᱢ ᱦᱮᱡ ᱟᱠᱟᱱᱟ, ᱤᱱ ᱦᱤᱞᱳᱜ ᱠᱷᱚᱱ ᱜᱮ ᱥᱟᱱᱟᱢ ᱨᱟᱹᱥᱠᱟᱹᱢ ᱢᱩᱨᱪᱩᱫ ᱠᱮᱫ ᱛᱤᱧᱟ᱾ ᱡᱟᱦᱟᱸ ᱛᱤᱱ ᱞᱟᱹᱜᱤᱫ ᱜᱮ, ᱡᱟᱦᱟᱸ ᱛᱤᱱ ᱨᱮᱜᱮ ᱟᱭᱳ ᱵᱟᱵᱟ ᱴᱟᱠᱟᱧ ᱠᱷᱚᱡᱽ ᱠᱤᱱᱟ, ᱮᱢᱟᱹᱧ ᱛᱟᱦᱮᱸᱫ ᱠᱤᱱ᱾ ᱱᱮᱛᱟᱨ ᱫᱚ ᱠᱷᱚᱡᱽ ᱠᱤᱱ ᱨᱮᱜᱮ ᱮᱢᱚᱜ ᱞᱟᱦᱟᱨᱮ ᱳᱞ ᱰᱩᱸᱰᱟᱹ ᱠᱩᱛᱟᱹᱠᱟᱨ ᱦᱟᱨᱮ ᱯᱷᱟᱨᱮ ᱢᱟᱥᱴᱟᱨ ᱴᱷᱮᱱᱮᱢ ᱫᱟᱹᱲ ᱤᱫᱤᱭᱟ᱾ ᱚᱱᱟ ᱴᱟᱠᱟ ᱠᱚᱫᱚ ᱟᱢᱟᱜ ᱥᱮ ᱟᱯᱩᱢᱟᱜ? ᱦᱮᱸ? ᱯᱟᱹᱛᱭᱟᱹᱜ ᱢᱮ ᱥᱚᱢᱟᱭ ᱫᱟᱫᱟ, ᱤᱧ ᱡᱩᱫᱤ ᱵᱟᱹᱧ ᱥᱮᱱ ᱟᱠᱟᱱᱟ, ᱟᱭᱳ ᱜᱮ᱾ ᱟᱨᱮᱢ ᱨᱚᱲᱟ ᱮᱲᱮ ᱠᱟᱛᱷᱟ ᱩᱞᱞᱩ ᱠᱟᱹᱭᱠᱟᱹᱛ᱾ ᱵᱟᱹᱦᱩ ᱠᱟᱛᱷᱟ ᱫᱚ ᱚᱠᱚᱭ ᱞᱟᱹᱭ ᱟᱠᱟᱣᱟᱫ ᱠᱤᱱᱟ? ᱞᱟᱹᱭ ᱢᱮ, ᱵᱟᱝᱠᱷᱟᱱ ᱞᱟᱝ ᱪᱮᱴᱟᱜ ᱢᱟᱨᱥᱟᱞ ᱢᱮᱭᱟ ᱛᱚᱵᱮ᱾ ᱤᱧ ᱫᱚ ᱵᱟᱹᱧ ᱞᱟᱹᱭ ᱟᱠᱟᱫᱟ ᱥᱚᱢᱟᱭ ᱫᱟᱫᱟ, ᱯᱟᱹᱛᱭᱟᱹᱜ ᱢᱮ᱾ ᱵᱟᱢ ᱞᱟᱹᱭ ᱠᱟᱫᱟ? ᱵᱟᱢ ᱞᱟᱹᱭ ᱠᱟᱫᱟ? ᱪᱤᱠᱟᱹᱛᱮᱧ ᱵᱟᱲᱟᱭ ᱠᱟᱫᱟ? ᱟᱨ ᱮᱲᱮ ᱠᱟᱛᱷᱟᱢ ᱞᱟᱹᱭᱟ? ᱟᱨ ᱮᱲᱮ ᱠᱟᱛᱷᱟᱢ ᱞᱟᱹᱭᱟ? ᱢᱟᱨᱟᱝ ᱚᱲᱟᱜ ᱨᱮᱱᱟᱜ ᱠᱩᱞᱩᱯ ᱠᱷᱟᱹᱲᱤ ᱤᱢᱟᱹᱧ ᱢᱮ᱾ ᱢᱟᱨᱟᱝ ᱚᱲᱟᱜ ᱨᱮᱱᱟᱜ ᱠᱩᱞᱩᱯ ᱠᱷᱟᱹᱲᱤ ᱤᱢᱟᱹᱧ ᱢᱮ᱾ ᱮᱢᱚᱜ ᱟᱢ ᱥᱮ ᱵᱟᱝ? ᱵᱟᱹᱠᱤᱱ ᱫᱚᱦᱚ ᱦᱚᱪᱚ ᱮᱢᱚᱜ ᱟᱢ ᱥᱮ ᱵᱟᱝᱟ? ᱟᱨ ᱮᱲᱮ ᱠᱟᱛᱷᱟᱢ ᱞᱟᱹᱭᱟ ᱥᱮ? ᱟᱨ ᱮᱲᱮ ᱠᱟᱛᱷᱟ? ᱟᱨ ᱮᱲᱮ ᱠᱟᱛᱷᱟᱢ ᱞᱟᱹᱭᱟ? ᱟᱢ ᱦᱚᱸ ᱚᱪᱚᱜ ᱜᱚᱫᱚᱜ ᱢᱮ ᱢᱮᱱ᱾ ᱟᱨ ᱮᱲᱮ ᱠᱟᱛᱷᱟ᱾ ᱤᱧ ᱫᱚ ᱪᱟᱵᱟ ᱢᱮᱜᱮᱭᱟ᱾ ᱟᱞᱚᱢ ᱫᱟᱞᱮᱭᱟ, ᱜᱚᱡᱮᱢ, ᱜᱚᱡᱮᱢ, ᱟᱲᱟᱜᱮᱢ᱾ ᱰᱩᱢᱱᱤ ᱫᱚ ᱫᱟᱹᱭ ᱛᱮ ᱪᱤᱠᱟᱹᱧᱟ ᱰᱩᱢᱱᱤ ᱫᱤᱫᱤ ᱫᱚ? ᱰᱩᱢᱱᱤ ᱵᱟᱹᱧ ᱵᱚᱛᱚᱨᱟᱭ ᱠᱟᱱᱟ ᱥᱮ ᱵᱟᱝᱟ? ᱫᱮᱠᱷᱤ ᱛᱮᱦᱮᱧ ᱫᱚ ᱚᱠᱚᱭᱮ ᱵᱟᱧᱪᱟᱣ ᱢᱮᱭᱟ᱾ ᱛᱮᱦᱮᱧ ᱫᱚ ᱚᱠᱚᱭ ᱵᱟᱧᱪᱟᱣ ᱢᱮ ᱞᱟᱝ ᱧᱮᱞ ᱢᱮᱜᱮ᱾ ᱛᱮᱦᱮᱧ ᱫᱚ ᱵᱟᱞᱟᱝ ᱪᱟᱵᱟ ᱞᱮᱢ ᱠᱷᱟᱱ ᱵᱟᱝ ᱜᱟᱱᱚᱜ ᱠᱟᱱᱟ᱾ ᱟᱢ ᱦᱚᱛᱮ ᱛᱮᱜᱮᱧ ᱥᱚᱨᱵᱚᱱᱟᱥ ᱪᱟᱵᱟᱭᱮᱱᱟ᱾ ᱧᱮᱞ ᱢᱮᱜᱮ᱾ ᱮ ᱜᱚ, ᱟᱲᱟᱜ ᱢᱮ, ᱞᱟᱴᱨᱤ ᱫᱚ ᱟᱞᱚᱢ ᱞᱮᱵᱮᱫᱟ, ᱟᱞᱚᱢ ᱞᱮᱵᱮᱫᱟ, ᱞᱟᱴᱨᱤ ᱫᱚ ᱟᱲᱟᱜ ᱢᱮ᱾ ᱟᱲᱟᱜ ᱢᱮᱭᱟ ᱞᱟᱝ ᱛᱮᱦᱮᱧ ᱞᱟᱝ ᱜᱚᱡ ᱠᱟᱫᱮ ᱞᱟᱝ ᱟᱲᱟᱜ ᱢᱮ ᱛᱮᱦᱮᱧ ᱫᱚ᱾ ᱥᱚᱨᱵᱚᱱᱟᱥ ᱪᱟᱵᱟ ᱠᱤᱫᱤᱧᱟᱭ, ᱥᱚᱨᱵᱚᱱᱟᱥ ᱪᱟᱵᱟ ᱠᱤᱫᱤᱧᱟᱭ᱾ ᱪᱮᱫ ᱪᱤᱠᱟᱹ ᱟᱠᱟᱱᱟ? ᱟᱲᱟᱜ ᱮᱢ᱾ ᱪᱮᱫᱟᱜ ᱫᱚᱢ ᱞᱤᱸᱵᱩᱫ ᱮ ᱠᱟᱱᱟ? ᱢᱤᱫᱴᱟᱝ ᱴᱩᱣᱟᱹᱨ ᱜᱤᱫᱽᱨᱟᱹ ᱫᱟᱞ ᱠᱟᱛᱮ ᱪᱮᱫ ᱥᱤᱭᱚᱝ ᱥᱩᱠ ᱦᱩᱭᱩᱜ ᱠᱟᱱ ᱛᱟᱢᱟ? ᱱᱩᱭ ᱵᱟᱹᱯᱩᱲᱟᱝ ᱢᱮᱱᱟᱭ ᱛᱮ ᱟᱵᱚᱣᱟᱜ ᱠᱟᱢ ᱠᱟᱡᱽ ᱪᱟᱞᱟᱜ ᱠᱟᱱᱟ᱾ ᱪᱮᱫ ᱪᱤᱠᱟᱹᱭᱮᱱᱟ? ᱢᱟᱥᱮ, ᱢᱤᱫ ᱫᱤᱱ ᱚᱲᱟᱜ ᱨᱮ ᱵᱟᱹᱧ ᱛᱟᱦᱮᱸ ᱞᱮᱱᱟ ᱛᱚ ᱪᱮᱫ ᱠᱤᱱ ᱪᱤᱠᱟᱹ ᱦᱟᱛᱟᱲ ᱟᱠᱟᱜᱼᱟ? ᱫᱟᱞᱮ ᱠᱟᱱᱟᱭ ᱮᱸᱜᱟᱛᱮ᱾ ᱴᱩᱣᱟᱹᱨ ᱵᱟᱹᱯᱩᱲᱟᱝ ᱮᱠᱞᱟ ᱨᱮ ᱧᱟᱢ ᱠᱟᱛᱮ ᱫᱟᱞᱮ ᱠᱟᱱᱟᱭ ᱛᱚᱞᱮ ᱠᱟᱱᱟ᱾ ᱚᱠᱟ ᱠᱷᱚᱱ ᱞᱤᱸᱵᱩᱫ ᱮ ᱠᱟᱱᱟ? ᱵᱟᱵᱟ, ᱟᱞᱚᱢ ᱨᱟᱜᱟ ᱵᱟᱵᱟ, ᱛᱷᱤᱨᱚᱜ ᱢᱮ᱾ ᱫᱟᱞ ᱵᱚᱞᱮ ᱫᱟᱞ, ᱩᱱᱟᱹᱜ ᱦᱚᱸ ᱫᱟᱞ ᱦᱩᱭᱩᱜᱼᱟ? ᱢᱟᱥᱮ, ᱵᱟᱱᱟᱨ ᱡᱚᱦᱟ ᱪᱮᱫ ᱞᱮᱠᱟ ᱫᱟᱞ ᱟᱞᱟᱜ ᱫᱟᱞ ᱯᱷᱩᱞᱟᱹ ᱪᱟᱵᱟ ᱠᱮᱫ ᱛᱟᱭᱟ᱾ ᱰᱩᱢᱱᱤ, ᱱᱚᱰᱮ ᱫᱚ ᱪᱮᱫ ᱪᱤᱠᱟᱹ? ᱚᱠᱚᱭ ᱦᱤᱡᱩᱜ ᱞᱟᱹᱭ ᱟᱠᱟᱫ ᱢᱮᱭᱟ? ᱰᱩᱢᱱᱤ ᱫᱚ ᱵᱟᱝᱟ, ᱰᱷᱤᱢᱱᱤ᱾ ᱛᱷᱤᱨᱚᱜ ᱢᱮ ᱵᱟᱹᱵᱩ ᱮᱸᱜᱟ᱾ ᱰᱩᱢᱱᱤ ᱫᱚ ᱪᱮᱫ ᱪᱤᱠᱟᱢ ᱛᱤᱸᱜᱩ ᱟᱠᱟᱱᱟ? ᱚᱰᱚᱠ ᱜᱚᱫᱚᱜ ᱢᱮ, ᱚᱰᱚᱠ ᱜᱚᱫᱚᱜ ᱢᱮ, ᱮᱵᱷᱤ ᱚᱰᱚᱠ ᱜᱚᱫᱚᱜ ᱢᱮ᱾ ᱧᱮᱞᱮ ᱢᱮ ᱟᱨᱦᱚᱸ ᱮᱸᱜᱟᱛᱮ ᱪᱮᱫ ᱞᱮᱠᱟ ᱴᱮᱨᱟᱛᱮ ᱞᱩᱸᱰ ᱞᱩᱸᱰ ᱠᱚᱭᱚᱜ ᱠᱟᱛᱮ ᱩᱰᱩᱠᱚᱜ ᱠᱟᱱᱟ᱾ ᱱᱚᱝᱠᱟᱱ ᱵᱮᱵᱩᱡᱽ ᱵᱚᱸᱜᱟ ᱢᱟᱹᱭ ᱠᱚᱜᱮ ᱯᱟᱹᱴᱷᱩᱣᱟᱹ ᱠᱚᱲᱟ ᱜᱤᱫᱽᱨᱟᱹ ᱦᱟᱜ ᱯᱟᱲᱦᱟᱣ ᱰᱟᱦᱟᱨ ᱨᱮᱠᱚ ᱪᱟᱝᱠᱮ ᱫᱟᱨᱟᱢᱚᱜᱼᱟ᱾ ᱮᱸᱜᱟᱛᱮ ᱨᱟᱺᱰᱤ ᱢᱟᱹᱭ ᱚᱲᱟᱜ ᱠᱚ ᱧᱟᱢ ᱟᱠᱟᱫᱟ᱾ ᱥᱚᱢᱟᱭ ᱦᱚᱸ ᱮᱸᱜᱟᱛᱮ ᱚᱞᱚᱜ ᱱᱟᱭ ᱯᱟᱲᱦᱟᱜ ᱠᱟᱱᱟᱭ ᱱᱟᱭ ᱪᱷᱟᱹᱭ ᱮ ᱥᱮᱬᱟᱭᱮᱫᱟ᱾ ᱵᱩᱫᱷᱨᱟᱹᱭ, ᱟᱢ ᱦᱚᱸ ᱟᱞᱚᱢ ᱰᱷᱚᱠᱨᱟᱜ, ᱠᱟᱹᱢᱤ ᱧᱮᱞ ᱜᱚᱫ ᱢᱮ ᱫᱩ᱾ ᱡᱚᱛᱚ ᱥᱚᱵ ᱮᱸᱜᱟᱛᱮ ᱠᱚ ᱡᱚᱴᱷᱟᱣ ᱟᱠᱟᱱᱟ᱾ ᱟᱫᱚ ᱟᱞᱚᱢ ᱨᱟᱜᱟ ᱵᱟᱵᱟ᱾ ᱵᱟᱝ ᱠᱚ ᱨᱟᱜᱟ᱾ ᱪᱚᱞᱚ, ᱪᱚᱞᱚ ᱞᱟᱝ᱾ ᱵᱟᱝᱟ, ᱤᱧ ᱫᱚ ᱵᱟᱝ, ᱤᱧ ᱫᱚ ᱵᱟᱹᱧ ᱛᱟᱦᱮᱱᱟ, ᱤᱧ ᱫᱚ ᱵᱟᱹᱧ ᱛᱟᱦᱮᱱᱟ᱾ ᱟᱭᱳ, ᱟᱫ ᱠᱟᱛᱮ ᱟᱭᱳᱧ ᱧᱟᱢ ᱞᱮᱫᱮᱭᱟ, ᱢᱮᱱᱠᱷᱟᱱ ᱱᱩᱱ ᱨᱮ ᱚᱱᱟ ᱦᱚᱸ ᱵᱟᱹᱱᱩᱜ ᱟᱱᱟ᱾ ᱢᱟᱥᱴᱟᱨ ᱚᱲᱟᱜ ᱮᱢ ᱛᱤᱭᱳᱜ ᱟᱹᱜᱩᱭᱟ᱾ ᱢᱟᱥᱴᱟᱨ ᱢᱚᱥᱟᱭ ᱵᱮᱡᱟᱨᱚᱜᱼᱟ᱾ ᱟᱹᱲᱤᱥ ᱠᱟᱛᱮ ᱛᱟᱦᱞᱮ ᱡᱟᱹᱯᱤᱫ ᱠᱮᱫᱟᱭ ᱪᱮᱫ ᱪᱚ ᱱᱟᱦᱟᱜ᱾ ᱢᱟᱥᱴᱟᱨ ᱢᱚᱥᱟᱭ, ᱢᱟᱥᱴᱟᱨ ᱢᱚᱥᱟᱭ᱾ ᱚᱠᱚᱭ? ᱚᱠᱚᱭ? ᱵᱩᱫᱷᱨᱟᱹᱭ? ᱦᱳᱭ ᱢᱟᱥᱴᱟᱨ ᱢᱚᱥᱟᱭ, ᱤᱧ ᱜᱮ᱾ ᱱᱩᱱᱟᱹᱜ ᱧᱤᱫᱟᱹ? ᱫᱮᱞᱟ ᱦᱤᱡᱩᱜ ᱢᱮ, ᱟᱹᱰᱤᱢ ᱯᱚᱞᱚᱢ ᱠᱮᱫ ᱫᱚ᱾ ᱛᱮᱦᱮᱧ ᱢᱟᱸᱫᱟ ᱩᱛᱩᱜ ᱛᱮ ᱦᱚᱲᱢᱚ ᱡᱩᱛ ᱵᱟᱹᱧ ᱵᱩᱡᱷᱟᱹᱣ ᱮᱫᱟ᱾ ᱟᱪᱪᱷᱟ, ᱛᱮᱦᱮᱧ ᱫᱚ ᱚᱝᱠᱚ ᱠᱚᱫᱚ ᱵᱟᱫ ᱠᱟᱛᱮ ᱮᱴᱟᱜᱟᱜ ᱠᱚ ᱯᱟᱲᱦᱟᱣ ᱟᱹᱨᱤ ᱢᱮ᱾ ᱯᱚᱨᱤᱠᱠᱷᱟ ᱨᱮᱱᱟᱜ ᱫᱤᱱᱟᱹᱢ ᱦᱚᱸ ᱦᱤᱡᱩᱜ ᱮᱱᱟ᱾ ᱢᱟᱥᱴᱟᱨ ᱢᱚᱥᱟᱭ, ᱯᱚᱨᱤᱠᱠᱷᱟ ᱵᱟᱹᱧ ᱮᱢᱟ᱾ ᱪᱮᱫᱟᱜ? ᱚᱠᱟᱨᱮ ᱪᱮᱫ ᱪᱤᱠᱟᱹᱭᱮᱱᱟ? ᱪᱮᱫ ᱤᱧ ᱞᱟᱹᱭᱟ ᱢᱟᱥᱴᱟᱨ ᱢᱚᱥᱟᱭ, ᱢᱚᱱᱮ ᱠᱚ ᱪᱤᱱᱛᱟᱹ ᱵᱤᱱᱛᱟᱹ ᱪᱟᱵᱟᱭᱮᱱᱟ᱾ ᱟᱨ ᱱᱚᱰᱮ ᱦᱟᱺᱰᱤ ᱱᱩᱱᱟᱹᱜ ᱥᱟᱥᱮᱛ᱾ ᱛᱟᱦᱚᱞᱮ ᱟᱢᱟᱜ ᱯᱚᱨᱤᱠᱠᱷᱟ ᱞᱟᱹᱜᱤᱫ ᱛᱮ ᱱᱩᱱᱟᱹᱜ ᱢᱮᱫ ᱠᱟᱴᱟ, ᱱᱩᱱᱟᱹᱜ ᱦᱟᱨᱠᱮᱛ, ᱱᱩᱱᱟᱹᱜ ᱥᱟᱥᱮᱛ, ᱱᱩᱱᱟᱹᱜ ᱴᱟᱠᱟ ᱯᱚᱭᱥᱟ, ᱱᱩᱱᱟᱹᱜ ᱠᱩᱨᱩᱢᱩᱴᱩ ᱫᱟᱜ ᱨᱮ ᱵᱚᱦᱮᱞ ᱜᱤᱰᱤᱜᱼᱟ? ᱵᱩᱫᱽᱨᱟᱹᱭ, ᱟᱢᱟᱜ ᱥᱟᱱᱟᱢ ᱫᱩᱠᱤᱧ ᱵᱟᱰᱟᱭᱟ, ᱥᱟᱱᱟᱢ ᱫᱩᱠᱤᱧ ᱵᱩᱡᱷᱟᱹᱣᱟ᱾ ᱠᱟᱹᱡ ᱵᱷᱟᱹᱵᱤᱛ ᱠᱟᱛᱮ ᱧᱮᱞ ᱢᱮ᱾ ᱫᱩᱠ ᱦᱟᱨᱠᱮᱛ ᱥᱟᱦᱟᱣ ᱠᱟᱛᱮ ᱚᱠᱚᱭ ᱦᱚᱲ ᱠᱚ ᱦᱚᱲᱚᱜᱼᱟ, ᱩᱱᱠᱩ ᱜᱮ ᱥᱟᱹᱨᱤ ᱦᱚᱲ ᱫᱚ᱾ ᱜᱟᱯᱟ ᱵᱩᱨᱩ ᱵᱚᱸᱜᱟ, ᱠᱩᱲᱤ ᱠᱚᱲᱟ ᱠᱚᱣᱟᱜ ᱢᱚᱱᱮ ᱨᱮ ᱛᱤᱱᱟᱹᱜ ᱨᱟᱹᱥᱠᱟᱹ ᱪᱮᱦᱮᱞ ᱪᱮᱯᱮᱞᱚᱜ ᱠᱟᱱᱟ, ᱢᱮᱱᱠᱷᱟᱱ ᱤᱧᱟᱹᱜ ᱢᱚᱱᱮ ᱡᱤᱣᱤ ᱫᱚ ᱠᱷᱟᱫ ᱠᱷᱟᱫ ᱠᱟᱫᱨᱟᱜ ᱠᱟᱱᱟ᱾ ᱛᱮᱦᱮᱧ ᱱᱚᱝᱠᱟᱱ ᱚᱠᱛᱚ ᱨᱮ ᱵᱟᱢ ᱦᱮᱡ ᱞᱮᱱᱠᱷᱟᱱ ᱰᱩᱢᱱᱤ ᱫᱚ ᱟᱫᱚ ᱛᱤᱥ ᱦᱚᱸ ᱵᱟᱢ ᱧᱟᱢᱮᱭᱟ, ᱛᱤᱥ ᱦᱚᱸ ᱟᱫᱚ ᱟᱢᱟᱜ ᱠᱟᱛᱷᱟ ᱵᱟᱭ ᱟᱸᱡᱚᱢ ᱛᱟᱢᱟ᱾ ᱪᱮᱫ ᱮᱢ ᱪᱤᱠᱟᱹ ᱜᱚᱫ ᱟᱠᱟᱱᱟ? ᱵᱟᱢ ᱟᱸᱡᱚᱢᱟ ᱢᱟᱱᱮ? ᱢᱟᱥᱮ ᱢᱟᱥᱮ, ᱫᱟᱨᱮ ᱫᱟᱱᱟᱝ ᱨᱮ ᱛᱤᱨᱮᱪᱚᱢ ᱦᱮᱡ ᱟᱠᱟᱱᱟ? ᱠᱚᱭᱚᱜ ᱠᱚᱭᱚᱜ ᱛᱮ ᱤᱧ ᱫᱩᱧ ᱞᱟᱸᱜᱟ ᱥᱟᱭᱚᱜ ᱠᱟᱱᱟ᱾ ᱛᱟᱠ ᱵᱟᱹᱧ ᱧᱟᱢ ᱞᱮᱠᱷᱟᱱ? ᱦᱳᱭ, ᱟᱢ ᱫᱚ ᱠᱩᱲᱤ ᱦᱚᱯᱚᱱ ᱠᱟᱱ ᱫᱚᱢ, ᱛᱟᱠᱮᱢ ᱯᱟᱸᱡᱟᱭ ᱵᱟᱝᱠᱷᱟᱱ? ᱟᱨᱮ, ᱟᱨᱮ, ᱚᱱᱟ ᱫᱚ ᱵᱟᱝᱟ᱾ ᱚᱲᱟᱜ ᱨᱮ ᱢᱟᱨᱟᱝ ᱠᱩᱢᱟᱹᱝ ᱛᱟᱠᱚ ᱠᱚ ᱦᱮᱡ ᱟᱠᱟᱱᱟ᱾ ᱩᱱᱠᱩ ᱯᱩᱸᱜᱤ ᱛᱷᱟᱢᱟᱠᱩᱨ ᱵᱟᱲᱟ ᱛᱮᱜᱮᱧ ᱯᱚᱞᱚᱢ ᱮᱱᱟ᱾ ᱢᱟ ᱞᱟᱹᱦᱩᱫ ᱢᱮ, ᱱᱤᱛ ᱜᱤᱧ ᱨᱩᱣᱟᱹᱲᱟ᱾ ᱠᱩᱢᱟᱹᱝᱟᱜ ᱨᱳᱦᱮᱫ ᱛᱚ ᱵᱟᱢ ᱟᱸᱡᱚᱢ ᱟᱠᱟᱫᱟ? ᱦᱳᱭ, ᱠᱟᱛᱷᱟ ᱫᱚ ᱪᱮᱫ ᱦᱚᱸ ᱵᱟᱝᱟ᱾ ᱟᱢᱟᱜ ᱠᱟᱛᱷᱟ ᱜᱤᱧ ᱩᱭᱦᱟᱹᱨᱟᱢ ᱠᱟᱱᱟ᱾ ᱵᱩᱨᱩ ᱵᱚᱸᱜᱟ ᱨᱮ ᱥᱟᱹᱲᱤᱢ ᱠᱤᱨᱤᱧ ᱟᱹᱧᱟ ᱢᱮᱱᱛᱮ ᱫᱚ, ᱩᱠᱩᱨ? ᱠᱤᱨᱤᱧ ᱟᱢᱟᱹᱧ ᱜᱚᱧ ᱠᱤᱨᱤᱧ ᱟᱢᱟ, ᱢᱮᱱᱠᱷᱟᱱ ᱱᱤᱭᱟᱹ ᱪᱷᱚᱴ ᱛᱮᱫ ᱫᱚ ᱟᱞᱚᱢ ᱟᱲᱤᱭᱟ᱾ ᱟᱨ ᱢᱤᱫ ᱫᱷᱟᱣ ᱫᱚ ᱢᱟᱭᱨᱤ ᱪᱮᱫ ᱞᱮᱠᱟᱱᱟᱜ ᱜᱮᱢ ᱠᱩᱥᱤᱭᱟᱜ ᱟᱨ ᱡᱟᱦᱟᱸ ᱛᱤᱱᱟᱹᱜ ᱫᱟᱢ ᱨᱮᱱᱟᱜ ᱜᱮ, ᱚᱱᱟᱜᱤᱧ ᱠᱤᱨᱤᱧ ᱟᱢᱟ ᱱᱤᱭᱟᱹ ᱫᱷᱟᱣ ᱛᱮᱫ᱾ ᱫᱷᱩᱨ ᱫᱷᱩᱨ, ᱱᱤᱭᱟᱹ ᱫᱷᱟᱣ ᱛᱮᱫ᱾ ᱟᱢ ᱫᱚ ᱠᱷᱟᱹᱞᱤᱢ ᱨᱟᱹᱜᱤᱜ ᱠᱟᱱᱟ, ᱵᱟᱢ ᱵᱩᱡᱷᱟᱹᱣᱟ? ᱵᱩᱫᱷᱨᱟᱹᱭ, ᱩᱱᱤ ᱵᱩᱫᱷᱨᱟᱹᱭ, ᱩᱱᱤ ᱵᱩᱫᱷᱨᱟᱹᱭ ᱦᱚᱛᱮ ᱛᱮᱜᱮ ᱛᱚ᱾ ᱵᱩᱫᱷᱨᱟᱹᱭ ᱫᱚᱭ ᱪᱤᱠᱟᱹᱭᱮᱫ ᱢᱮᱭᱟ? ᱮᱱᱦᱤᱞᱳᱜ ᱠᱷᱚᱞ ᱦᱤᱥᱟᱹ ᱛᱮ ᱵᱩᱫᱷᱨᱟᱹᱭ ᱫᱟᱞ ᱛᱚᱞ ᱠᱟᱛᱮ ᱟᱞᱟᱝᱟᱜ ᱮᱱᱮᱡ ᱥᱮᱨᱮᱧ, ᱨᱚᱲ ᱞᱟᱸᱫᱟ, ᱠᱟᱛᱷᱟ ᱟᱦᱚᱰᱚ ᱠᱚ ᱥᱟᱱᱟ ᱞᱮᱫ ᱢᱮᱭᱟ᱾ ᱢᱮᱱᱠᱷᱟᱱ ᱱᱚᱣᱟ ᱟᱛᱳ ᱨᱮ ᱚᱠᱚᱭ ᱫᱚ ᱵᱟᱝ ᱠᱚ ᱵᱟᱲᱟᱭᱟ᱾ ᱟᱢ ᱫᱚ ᱜᱟᱹᱦᱤᱨ ᱠᱟᱛᱷᱟ ᱵᱟᱢ ᱵᱟᱲᱟᱭᱟ ᱛᱚ᱾ ᱩᱱᱤ ᱵᱩᱫᱷᱨᱟᱹᱭ, ᱩᱱᱤ ᱵᱩᱫᱷᱨᱟᱹᱭ ᱜᱮ᱾ ᱱᱤᱛᱚᱜ ᱵᱟᱝᱠᱷᱟᱱ ᱵᱩᱫᱷᱨᱟᱹᱭ ᱢᱮᱱᱟᱭ ᱛᱮ ᱦᱟᱱᱟ ᱱᱟᱣᱟᱢ ᱞᱟᱹᱭ ᱰᱷᱮᱥᱱᱟᱭᱮᱫᱟ᱾ ᱩᱱᱫᱤᱱ ᱫᱚ, ᱳᱦ, ᱱᱩᱱᱟᱹᱜ ᱮᱢ ᱯᱷᱮᱨᱟᱢ ᱫᱟᱲᱮᱭᱟᱜᱼᱟ? ᱟᱢᱟᱜ ᱠᱟᱛᱷᱟ ᱫᱚ ᱡᱷᱚᱛᱚᱧ ᱥᱟᱵ ᱪᱟᱵᱟ ᱟᱠᱟᱫᱟ᱾ ᱪᱩᱯᱩᱫ ᱠᱷᱚᱱ ᱛᱤ ᱵᱟᱝ ᱯᱟᱥᱱᱟᱜ ᱛᱟᱢᱟ᱾ ᱵᱟᱢ ᱫᱟᱲᱮᱭᱟᱜ ᱠᱷᱟᱱ ᱡᱟᱝ ᱢᱮᱢ, ᱟᱞᱚᱢ ᱵᱚᱠᱟ ᱦᱚᱪᱚᱧᱟ᱾ ᱜᱟᱯᱟ ᱠᱷᱚᱱ ᱫᱚ ᱟᱢ ᱦᱚᱸ ᱵᱩᱜᱤ ᱜᱮ, ᱤᱧ ᱫᱩᱧ ᱡᱟᱦᱟᱸᱭᱮᱱ ᱜᱮ᱾ ᱟᱨ ᱟᱢ ᱦᱚᱸ ᱰᱩᱢᱱᱤ ᱢᱮᱱᱛᱮ ᱦᱚᱦᱚᱣᱟᱹᱧ ᱢᱮ, ᱤᱧ ᱦᱚᱸ ᱥᱚᱢᱟᱭ ᱫᱟᱫᱟ ᱢᱮᱱᱛᱮ᱾ ᱟᱦᱟ, ᱠᱟᱛᱷᱟ ᱵᱩᱡᱷᱟᱹᱣ ᱢᱮ, ᱩᱱᱟᱹᱜ ᱨᱟᱹᱜᱤ ᱞᱮᱱᱠᱷᱟᱱ ᱪᱤᱠᱟᱹᱛᱮ ᱜᱟᱱᱚᱜᱼᱟ? ᱵᱟᱝᱟ, ᱚᱠᱚᱭ ᱞᱮᱠᱟᱱᱤᱡ ᱵᱟᱭ ᱨᱟᱹᱜᱤᱜᱼᱟ? ᱢᱟᱥᱮ ᱟᱢᱜᱮ ᱩᱭᱦᱟᱹᱨ ᱛᱟᱢ, ᱩᱱᱤ ᱪᱷᱚᱞᱚᱠ ᱪᱷᱚᱸᱫᱚᱨᱤ ᱡᱷᱟᱞᱠᱤ ᱦᱚᱲᱚ ᱦᱮᱲᱮᱭᱟᱛᱮ ᱥᱟᱵ ᱠᱟᱛᱮ ᱡᱟᱶᱟᱭ ᱚᱲᱟᱜ ᱠᱷᱚᱱ ᱪᱮᱫ ᱞᱮᱠᱟᱭ ᱟᱸᱰᱤᱡ ᱚᱰᱚᱠ ᱠᱤᱫᱤᱧᱟ᱾ ᱩᱱᱨᱮ ᱮᱸᱜᱟ ᱟᱯᱟ ᱜᱟᱛᱮ ᱠᱩᱲᱤ ᱛᱤᱱᱟᱹᱜ ᱠᱚ ᱵᱩᱡᱷᱟᱹᱣ ᱞᱤᱫᱤᱧᱟ᱾ ᱟᱯᱟ ᱵᱟᱨᱮ ᱦᱚᱸ ᱚᱱᱠᱟᱱ ᱚᱲᱟᱜ ᱨᱮ ᱚᱲᱟᱜ ᱦᱚᱪᱚᱧᱟᱠᱚ ᱢᱮᱱᱛᱮ ᱠᱚᱵᱚᱡ ᱞᱟᱹᱜᱤᱫ ᱛᱤᱱᱟᱹᱜ ᱠᱚ ᱫᱟᱞ ᱛᱚᱞ ᱠᱤᱫᱤᱧᱟ᱾ ᱮᱠᱮᱱ ᱟᱢᱟᱜ ᱢᱩᱠᱷᱟᱹᱱ ᱩᱭᱦᱟᱹᱨ ᱛᱮᱜᱮ ᱩᱱᱨᱮ ᱵᱩᱡᱷᱟᱹᱣ ᱠᱟᱛᱮ ᱵᱟᱹᱧ ᱵᱩᱡᱷᱟᱹᱣ ᱞᱮᱱᱟ᱾ ᱵᱟᱝᱟ ᱟᱫᱚ ᱡᱟᱦᱟᱸ ᱥᱮᱫ ᱜᱮ ᱢᱮᱫ ᱞᱩᱛᱩᱨ ᱪᱟᱞᱟᱜ ᱛᱤᱧᱟ, ᱦᱟᱱᱛᱮ ᱜᱤᱧ ᱪᱟᱞᱟᱣ ᱤᱫᱤᱭᱟ᱾ ᱤᱧ ᱨᱮᱱ ᱫᱚ ᱪᱮᱞᱮ ᱢᱮᱱᱟᱜ ᱠᱚᱣᱟ? ᱟᱫᱚ ᱚᱠᱟ ᱥᱮᱫ ᱮᱢ ᱪᱟᱞᱟᱣ ᱜᱚᱫᱚᱜ ᱠᱟᱱᱟ? ᱠᱟᱛᱷᱟ ᱠᱚᱫᱚ ᱪᱟᱵᱟᱭᱮᱱ ᱛᱟᱢᱟ? ᱪᱟᱵᱟᱭᱮᱱ ᱵᱟᱝ ᱪᱟᱵᱟᱭᱮᱱ, ᱟᱢ ᱥᱟᱶ ᱫᱚ ᱪᱮᱫ? ᱢᱮᱱ ᱟᱞᱚᱢ ᱡᱚᱴᱮᱫᱤᱡ ᱵᱟᱲᱟᱧᱟ᱾ ᱟᱢᱤᱡ ᱫᱚᱧ ᱪᱮᱞᱮ ᱠᱟᱱᱛᱮ? ᱜᱚᱴᱟ ᱞᱚᱝᱠᱟᱢ ᱰᱟᱦᱟᱣ ᱠᱤᱫᱤᱧ ᱛᱮ ᱱᱤᱛᱚᱜ ᱫᱚ ᱥᱟᱹᱫᱷᱩᱢ ᱥᱟᱡᱟᱜ ᱠᱟᱱᱟ᱾ ᱢᱮᱱ ᱟᱞᱚᱢ ᱡᱚᱫᱮᱧᱟ᱾ ᱦᱚᱲ ᱥᱟᱢᱟᱝ ᱨᱮᱫᱚ ᱠᱚᱲᱟᱢ ᱩᱫᱩᱜᱟ, ᱮᱢᱚᱜ ᱡᱚᱠᱷᱚᱱ ᱫᱚ ᱦᱟᱹᱥᱩᱭᱮᱫ ᱢᱮᱭᱟ᱾ ᱤᱥ, ᱠᱩᱴᱷᱤᱱ ᱨᱟᱹᱜᱤ ᱛᱟᱢ ᱫᱚ᱾ ᱚᱠᱟ ᱴᱷᱮᱱ ᱩᱱᱟᱹᱜ ᱨᱟᱹᱜᱤ ᱫᱚ? ᱢᱮᱱ, ᱡᱟᱦᱟᱸ ᱨᱮᱜᱮ ᱛᱟᱦᱮᱱ ᱛᱤᱧ ᱵᱟᱝ ᱛᱟᱦᱮᱱ ᱛᱤᱧ, ᱟᱢ ᱥᱟᱶ ᱫᱚ ᱪᱮᱫ ᱥᱚᱨᱠᱟᱨ ᱦᱚᱸ ᱵᱟᱹᱱᱩᱜ ᱛᱤᱧᱟᱹ᱾ ᱩᱱᱫᱤᱱ ᱤᱧ ᱢᱮᱱᱛᱮ, ᱵᱟᱝᱟ ᱵᱟᱪᱷᱟ ᱵᱟᱝ, ᱟᱫᱚ ᱢᱚᱱᱮ ᱡᱤᱣᱤᱧ ᱜᱚᱴᱟ ᱠᱮᱫᱟ᱾ ᱢᱟ ᱟᱢ ᱥᱩᱠ ᱠᱚᱜ ᱢᱮ᱾ ᱟᱹᱜᱤᱞ ᱯᱟᱹᱪᱤᱞ ᱵᱟᱝ ᱩᱭᱦᱟᱹᱨ ᱠᱟᱛᱮ ᱜᱮ ᱱᱩᱱ ᱦᱟᱹᱵᱤᱡ ᱦᱩᱭ ᱟᱠᱟᱱ ᱛᱤᱧᱟ᱾ ᱮᱭ, ᱮᱜᱳ, ᱟᱸᱡᱚᱢ ᱞᱮᱢ ᱥᱮ, ᱥᱟᱹᱨᱤ ᱜᱮ ᱵᱟᱢ ᱟᱸᱡᱚᱢᱟ? ᱢᱮᱱ ᱟᱞᱚᱢ ᱜᱷᱮᱨᱟᱣ ᱵᱟᱲᱟᱧᱟ᱾ ᱟᱢᱟᱜ ᱠᱟᱛᱷᱟ ᱟᱹᱰᱤ ᱫᱤᱱᱤᱧ ᱟᱸᱡᱚᱢ ᱟᱹᱜᱩ ᱞᱮᱫᱟ᱾ ᱟᱫᱚ ᱵᱟᱝᱟ, ᱵᱟᱝ ᱜᱮ᱾ ᱩᱱᱫᱤᱱ ᱵᱤᱨᱤᱫ ᱠᱟᱛᱮ ᱱᱚᱣᱟ ᱟᱢᱤᱧ ᱵᱩᱡᱽ ᱧᱟᱢ ᱞᱮᱫ ᱢᱮᱭᱟ, ᱢᱮᱱᱠᱷᱟᱱ ᱱᱤᱛᱚᱜ ᱫᱚ ᱥᱟᱱᱟᱢᱟᱜ ᱵᱩᱡᱽ ᱠᱟᱛᱮ ᱜᱤᱧ ᱵᱤᱵᱩᱡᱚᱜ ᱠᱟᱱᱟ᱾ ᱱᱚᱣᱟ ᱦᱚᱨ ᱟᱲᱟᱜ ᱤᱧ ᱢᱮ᱾ ᱮᱜᱳ, ᱟᱸᱡᱚᱢ ᱞᱮᱢ ᱥᱮ᱾ ᱚᱦᱚ᱾ ᱰᱩᱢᱱᱤ᱾ ᱟᱫᱚ ᱵᱟᱹᱧ ᱫᱚᱦᱚᱭᱟ᱾ ᱮᱜᱳ, ᱟᱫᱚ ᱵᱟᱹᱧ ᱮᱲᱮ ᱢᱮᱭᱟ᱾ ᱰᱩᱢᱱᱤ, ᱟᱫᱚ ᱵᱟᱹᱧ ᱮᱲᱮ ᱢᱮᱭᱟ᱾ ᱰᱩᱢᱱᱤ᱾ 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 ᱟᱫᱚ ᱵᱟᱹᱧ ᱫᱚᱦᱚᱭᱟ᱾ ᱰᱩᱢᱱᱤ᱾ ᱟᱫᱚ ᱵᱟᱝ ᱫᱚᱦᱚᱭᱟ᱾ ᱰᱩᱢᱱᱤ᱾ ᱢᱟᱥᱮ, ᱢᱟᱸᱡᱟᱱ ᱵᱮᱨ ᱥᱮᱴᱮᱨ ᱮᱱᱟ, ᱟᱹᱭᱩᱵᱚᱜ ᱞᱟᱹᱜᱤᱫᱚᱜ ᱠᱟᱱᱟ᱾ ᱵᱟᱹᱵᱩ ᱟᱯᱟᱛ ᱥᱩᱱᱩᱢ ᱯᱟᱸᱡᱟ ᱠᱷᱚᱱ ᱱᱤᱛ ᱦᱚᱸ ᱵᱟᱭ ᱨᱩᱣᱟᱹᱲ ᱞᱮᱱᱟ᱾ ᱮ ᱠᱩᱱᱩ, ᱠᱩᱱᱩ, ᱠᱩᱱᱩ! ᱫᱩᱥᱮ ᱵᱟᱵᱟ, ᱢᱤᱫ ᱜᱷᱟᱹᱲᱤ ᱢᱤᱦᱩ ᱢᱮᱨᱚᱢ ᱧᱮᱞ ᱥᱮᱱᱚᱜ ᱢᱮ᱾ ᱵᱩᱫᱷᱨᱟᱹᱭ ᱢᱟ ᱟᱹᱰᱤ ᱨᱩᱣᱟᱹ ᱨᱩᱣᱟᱹ ᱛᱮ ᱜᱩᱯᱤᱭ ᱥᱮᱱ ᱮᱱᱟ᱾ ᱧᱮᱞᱮᱫ ᱠᱚᱪᱚᱭ ᱱᱟᱜ ᱵᱟᱝ ᱪᱚ᱾ ᱯᱚᱨᱤᱠᱠᱷᱟ ᱢᱟ ᱯᱮ ᱪᱟᱸᱫᱚ ᱞᱟᱦᱟᱨᱮ ᱪᱟᱵᱟ ᱟᱠᱟᱱ ᱛᱟᱯᱮᱭᱟ᱾ ᱛᱮᱦᱮᱧ ᱜᱟᱯᱟ ᱢᱟ ᱵᱟᱢ ᱯᱟᱲᱦᱟᱜ ᱠᱟᱱᱟ᱾ ᱫᱩᱥᱮ ᱵᱟᱵᱟ ᱫᱩ, ᱫᱩ ᱵᱟᱵᱟ ᱫᱩ, ᱢᱤᱫ ᱜᱷᱟᱹᱲᱤ ᱧᱮᱞ ᱥᱮᱱᱚᱜ ᱢᱮ ᱫᱩ᱾ ᱤᱧ ᱫᱚ ᱟᱞᱚᱢ ᱞᱟᱹᱭ ᱵᱟᱲᱟᱭᱟᱹᱧᱟ᱾ ᱤᱧ ᱢᱤᱫᱴᱟᱝ ᱟᱵᱤᱱᱤᱡ ᱜᱤᱫᱽᱨᱟᱹ ᱢᱟ ᱵᱟᱝ ᱠᱟᱹᱱᱟᱹᱧ᱾ ᱵᱩᱡᱷᱟᱹᱣ ᱫᱟ ᱵᱤᱱ? ᱤᱧ ᱢᱟ ᱛᱚ ᱢᱮᱫ ᱟᱨ ᱢᱮᱫ ᱛᱮᱵᱤᱱ ᱧᱮᱞᱤᱧ ᱠᱟᱱᱟ᱾ ᱠᱩᱱᱩ, ᱚᱱᱠᱟᱱ ᱠᱟᱛᱷᱟ ᱫᱚ ᱪᱮᱫᱟᱜ ᱮᱢ ᱞᱟᱹᱭ ᱮᱫᱟ? ᱵᱩᱫᱷᱨᱟᱹᱭ ᱨᱩᱣᱟᱹᱜ ᱠᱟᱱ ᱛᱤᱧ ᱢᱮᱛᱟᱫ ᱢᱮᱭᱟ᱾ ᱠᱷᱟᱱ ᱡᱟᱦᱟᱸ ᱛᱤᱥ ᱤᱧ ᱢᱮᱱ ᱟᱠᱟᱫ ᱢᱮᱭᱟ? ᱨᱩᱣᱟᱹᱭᱮᱱ ᱠᱟᱱᱟ ᱥᱮ ᱵᱟᱝ? ᱵᱩᱫᱷᱨᱟᱹᱭ ᱪᱮᱫ ᱞᱮᱠᱟᱱ ᱦᱚᱲ ᱠᱟᱱᱟᱭ? ᱛᱤᱱᱟᱹᱜ ᱮ ᱮᱲᱮᱭᱟ ᱚᱱᱟ ᱛᱚ ᱵᱟᱝ ᱵᱤᱱ ᱵᱟᱲᱟᱭᱟ᱾ ᱵᱟᱝ ᱵᱤᱱ ᱯᱟᱹᱛᱭᱟᱹᱜ ᱠᱷᱟᱱ ᱜᱨᱟᱢ ᱨᱮᱱ ᱫᱟᱹᱞᱩ ᱦᱟᱲᱟᱢ ᱟᱨ ᱢᱟᱥᱴᱟᱨ ᱠᱩᱞᱤ ᱠᱤᱱ ᱢᱮ᱾ ᱟᱢ ᱮᱲᱮ ᱟᱠᱟᱫ ᱢᱮᱭᱟ, ᱤᱧ ᱮᱲᱮ ᱟᱠᱟᱫᱤᱧᱟ, ᱵᱟᱵᱟ ᱮᱲᱮ ᱟᱠᱟᱫᱮᱭᱟ, ᱟᱨ ᱡᱚᱛᱚ ᱜᱚᱞ ᱜᱩᱥᱴᱤ ᱮᱲᱮ ᱪᱟᱵᱟ ᱟᱠᱟᱫ ᱮᱲᱮ ᱟᱠᱟᱫ ᱵᱚᱱᱟᱭ? ᱪᱮᱫ ᱮ ᱮᱲᱮ ᱟᱠᱟᱫ ᱵᱚᱱᱟ? ᱵᱟᱝᱢᱟ ᱢᱟᱥᱴᱟᱨ ᱦᱚᱨᱦᱚᱧ ᱥᱮᱱᱚᱜ ᱠᱟᱱᱟ, ᱵᱟᱝᱢᱟ ᱫᱟᱠᱟ ᱤᱥᱤᱱᱤᱧ ᱥᱮᱱᱚᱜ ᱠᱟᱱᱟ᱾ ᱛᱤᱱᱟᱹᱜ ᱯᱷᱚᱨᱯᱷᱚᱱᱫᱤ ᱠᱟᱛᱮ ᱟᱞᱮ ᱥᱟᱶ ᱯᱚᱨᱤᱠᱠᱷᱟ ᱮᱢ ᱠᱮᱫᱟ ᱵᱟᱲᱟᱭᱟᱢ? ᱚᱱᱟ ᱫᱚ ᱤᱧ ᱜᱤᱧ ᱵᱟᱲᱟᱭᱟ᱾ ᱦᱮᱸ, ᱟᱯᱮ ᱥᱟᱶ ᱯᱚᱨᱤᱠᱠᱷᱟᱭ ᱮᱢ ᱠᱮᱫᱟ? ᱚᱱᱟ ᱠᱷᱚᱨᱚᱪ ᱠᱷᱚᱨᱪᱟ ᱫᱚ ᱚᱠᱟᱨᱮ ᱧᱟᱢ ᱠᱮᱫᱟᱭ? ᱚᱠᱟᱨᱮ ᱧᱟᱢ ᱠᱮᱫᱟ? ᱱᱩᱱ ᱫᱤᱱ ᱡᱮ ᱜᱮᱥ ᱠᱚᱨᱮᱱᱟᱜ, ᱯᱟᱠᱷᱟ ᱠᱚᱨᱮᱱᱟᱜ ᱴᱟᱠᱟ ᱯᱩᱭᱥᱟᱹ ᱚᱠᱟᱛᱮ ᱥᱮᱱᱚᱜ ᱠᱟᱱᱟ, ᱵᱟᱲᱟᱭ ᱠᱮᱫᱟᱢ ᱛᱚ ᱱᱤᱛᱚᱜ ᱫᱚ? ᱠᱷᱟᱹᱞᱤ ᱤᱧ ᱜᱮᱵᱮᱱ ᱫᱳᱥᱤᱧᱟ᱾ ᱵᱟᱵᱟ, ᱵᱟᱵᱟ, ᱛᱮᱦᱮᱧ ᱱᱟᱧ ᱵᱟᱲᱟᱭ ᱡᱚᱝ ᱠᱟᱱᱟ᱾ ᱮᱱᱛᱮ ᱠᱷᱟᱱ ᱮᱠᱟᱞ ᱛᱮ ᱩᱱᱤ ᱜᱮ ᱯᱤᱲᱤ ᱡᱷᱤᱡ ᱠᱟᱛᱮ ᱞᱩᱛᱩᱨ ᱨᱮᱱᱟᱜ, ᱢᱩ ᱨᱮᱱᱟᱜ, ᱦᱚᱴᱚᱜ ᱨᱮᱱᱟᱜ ᱦᱟᱹᱥᱞᱤ, ᱢᱩᱫᱟᱹᱢ ᱡᱚᱛᱚᱣᱟᱜ ᱤᱫᱤ ᱪᱟᱵᱟ ᱟᱠᱟᱫ ᱛᱤᱧᱟ᱾ ᱟᱢ ᱵᱟᱵᱟ ᱥᱩᱱᱩᱢ ᱯᱟᱸᱡᱟ ᱠᱷᱚᱱᱮ ᱦᱮᱡ ᱞᱮᱱ ᱜᱮ, ᱡᱟᱦᱟᱱᱟᱜ ᱜᱮ ᱢᱤᱫᱴᱟᱝ ᱜᱚᱴᱟ ᱠᱟᱛᱮ ᱠᱟᱹᱢᱤ ᱩᱛᱟᱹᱨ ᱦᱩᱭᱩᱜᱼᱟ᱾ ᱵᱟᱵᱟ, ᱵᱟᱵᱟ, ᱱᱚᱝᱠᱟᱱ ᱪᱩᱨᱤᱛ ᱛᱟᱭ! ᱤᱧ ᱜᱮ ᱢᱤᱦᱩ ᱢᱮᱨᱚᱢᱤᱧ ᱧᱮᱞ ᱞᱮᱠᱚ ᱜᱮ᱾ ᱵᱟᱵᱟ, ᱵᱟᱵᱟ, ᱛᱚᱣᱟ ᱫᱟᱦᱮ ᱛᱤᱱᱟᱹᱜ ᱟᱭᱟᱝ ᱫᱤᱱ ᱱᱟᱧ ᱟᱹᱥᱩᱞ ᱟᱠᱟᱫ ᱫᱚ᱾ ᱢᱟᱨᱟᱝ ᱠᱩᱱᱩ, ᱢᱟ, ᱚᱲᱟᱜ ᱧᱮᱞ ᱦᱟᱛᱟᱲᱟᱜ ᱢᱮ, ᱚᱲᱟᱜ ᱮᱠᱟᱞ ᱛᱮ ᱟᱞᱚᱢ ᱵᱟᱹᱜᱤᱭᱟᱜᱼᱟ, ᱦᱳᱭ᱾ ᱦᱳᱭ, ᱵᱟᱹᱧ ᱵᱟᱹᱜᱤᱭᱟᱜᱼᱟ᱾ ᱚᱠᱛᱚ ᱡᱟᱹᱱᱤᱡ ᱨᱟᱱᱤᱧ ᱠᱚᱴᱮᱡ ᱟᱠᱟᱫ ᱵᱩᱫᱽᱨᱟᱹᱭ, ᱚᱠᱛᱚ ᱡᱟᱹᱱᱤᱡ ᱨᱟᱱᱤᱧ ᱠᱚᱴᱮᱡ ᱟᱠᱟᱫᱟ᱾ ᱧᱮᱞ ᱛᱟᱢᱟᱹᱧ ᱛᱤᱱᱟᱹᱜ ᱟᱢᱟᱜ ᱯᱷᱚᱨᱯᱷᱚᱱᱫᱤ᱾ ᱤᱧᱟᱹᱜ ᱚᱲᱟᱜ ᱨᱮᱱᱟᱜ ᱜᱩᱲᱜᱩ ᱫᱷᱤᱨᱤ ᱛᱮᱜᱮ ᱤᱧᱟᱹᱜ ᱰᱟᱴᱟᱢ ᱠᱚᱴᱮᱡ ᱜᱮᱡᱮᱨ ᱨᱩᱧᱩᱨᱮᱢ ᱨᱤᱠᱟᱹᱭᱮᱫᱟ᱾ ᱧᱮᱞ ᱢᱮᱜᱮᱭᱟᱹᱧ, ᱟᱢ ᱪᱮᱫ ᱞᱮᱠᱟᱱ ᱵᱩᱫᱽᱨᱟᱹᱭ ᱟᱨ ᱤᱧ ᱪᱮᱫ ᱞᱮᱠᱟᱱ ᱨᱟᱜᱽᱫᱟ ᱦᱚᱯᱚᱱ ᱥᱚᱢᱟᱭ᱾ ᱠᱩᱱᱩ, ᱟᱢ ᱟᱭᱳ ᱫᱚ ᱚᱠᱟᱭᱮᱱᱟ? ᱢᱤᱦᱩ ᱢᱮᱨᱚᱢ ᱧᱮᱞ᱾ ᱢᱤᱦᱩ ᱢᱮᱨᱚᱢ ᱧᱮᱞ? ᱵᱩᱫᱽᱨᱟᱹᱭ ᱫᱚ ᱚᱠᱟ ᱮᱱᱛᱮ? ᱚᱦᱚᱧ ᱞᱟᱹᱭ ᱠᱮᱭᱟ, ᱜᱟᱹᱭ ᱜᱩᱯᱤ ᱴᱷᱮᱱ ᱦᱚᱸ ᱚᱛᱮ ᱵᱟᱹᱱᱩᱜ ᱮᱭᱟ᱾ ᱢᱟᱥᱮ ᱠᱟᱹᱵᱨᱤ ᱢᱮᱨᱚᱢ ᱧᱮᱞᱮ ᱢᱮ, ᱜᱚᱲᱟ ᱨᱮ ᱢᱮᱱᱟᱭᱟ ᱥᱮ ᱵᱟᱝ? ᱵᱟᱹᱱᱩᱜ ᱮᱭᱟ, ᱩᱠᱩᱨᱤᱡ? ᱮᱸᱰᱮᱠᱷᱟᱱ ᱨᱤᱸᱫᱤ ᱢᱟᱹᱭᱟᱜ ᱠᱟᱛᱷᱟ ᱜᱮ ᱥᱟᱹᱨᱤᱭᱟ᱾ ᱢᱤᱦᱩ ᱢᱮᱨᱚᱢ ᱦᱮᱯᱟᱡᱚᱛ ᱵᱟᱝ ᱠᱟᱛᱮ ᱛᱤᱱ ᱫᱤᱱ ᱰᱩᱢᱱᱤ ᱛᱟᱠᱚ ᱴᱷᱮᱱᱮᱢ ᱜᱤᱛᱤᱡ ᱠᱚᱜᱼᱟ? ᱜᱤᱛᱤᱡ ᱞᱟᱝ ᱧᱮᱞ ᱛᱟᱢᱟ᱾ ᱦᱮᱸᱫᱟ ᱠᱩᱱᱩ, ᱥᱟᱹᱨᱤ ᱱᱟᱥᱮ ᱵᱩᱫᱽᱨᱟᱹᱭ ᱟᱯᱮ ᱥᱟᱶ ᱯᱚᱨᱤᱠᱠᱷᱟᱭ ᱮᱢ ᱟᱠᱟᱫᱟ ᱵᱟᱝ? ᱦᱳᱭ ᱵᱟᱵᱟ, ᱛᱤᱱᱟᱹᱜ ᱮᱲᱮ ᱠᱟᱛᱮ, ᱛᱤᱱᱟᱹᱜ ᱯᱷᱚᱨ ᱵᱚᱱᱫᱤ ᱠᱟᱛᱮ ᱵᱚᱰᱮ ᱫᱟᱜ ᱛᱮ ᱟᱫ ᱠᱮᱫ ᱵᱚᱱᱟᱭ, ᱟᱢ ᱜᱮ ᱵᱩᱡᱷᱟᱹᱣ ᱢᱮ᱾ ᱢᱤᱫ ᱫᱤᱱ ᱦᱤᱞᱳᱜ ᱱᱚᱝᱠᱟᱱ ᱦᱚᱲ ᱜᱮ ᱫᱟᱣ ᱧᱟᱢ ᱠᱟᱛᱮ ᱮᱠᱮᱱ ᱛᱤ ᱦᱚᱴᱚ ᱠᱟᱢᱟᱭ᱾ ᱤᱧ ᱫᱩᱧ ᱵᱟᱲᱟᱭᱟ ᱟᱹᱵᱤᱱ ᱜᱮᱵᱤᱱ ᱪᱮᱫ ᱪᱚᱵᱤᱱ ᱮᱢ ᱟᱠᱟᱣᱫᱮᱭᱟ, ᱚᱱᱟᱛᱮ ᱪᱮᱫ ᱦᱚᱸ ᱱᱩᱱ ᱫᱤᱱ ᱵᱟᱹᱧ ᱞᱟᱹᱭ ᱵᱟᱲᱟ ᱟᱠᱟᱣᱫᱮᱭᱟ᱾ ᱟᱨ ᱵᱩᱡᱷᱟᱹᱣ ᱠᱤᱫᱟᱹᱧ, ᱮᱸᱜᱟᱛᱮ ᱚᱞᱚᱜ ᱯᱟᱲᱦᱟᱣ ᱦᱚᱲ ᱜᱮ ᱰᱟᱹᱱ ᱠᱳᱢᱵᱽᱲᱳ ᱠᱟᱱᱟ ᱠᱚ᱾ ᱠᱳᱢᱵᱽᱲᱳ ᱵᱟᱝᱠᱷᱟᱱ ᱚᱠᱟᱨᱮ ᱩᱱᱟᱹᱜ ᱴᱟᱠᱟ ᱫᱚ ᱯᱟᱸᱡᱟ ᱧᱟᱢ ᱠᱮᱫᱟ? ᱚᱛᱮ, ᱚᱛᱮ ᱵᱩᱫᱽᱨᱟᱹᱭ ᱜᱮ ᱦᱤᱡᱩᱜ ᱠᱟᱱᱟᱭ ᱪᱮᱫ ᱪᱚ ᱵᱟᱵᱟ, ᱵᱩᱫᱽᱨᱟᱹᱭ ᱜᱮ ᱪᱮᱫ ᱪᱚ ᱦᱤᱡᱩᱜ ᱠᱟᱱᱟ᱾ ᱥᱚᱢᱟᱭ ᱫᱟᱫᱟ, ᱥᱚᱢᱟᱭ ᱫᱟᱫᱟ, ᱱᱚᱛᱮ ᱦᱮᱡ ᱞᱮᱱ ᱢᱮᱥᱮ᱾ ᱟᱞᱞᱟᱫᱤᱭᱟᱹ, ᱮᱸᱜᱟᱛᱮ ᱠᱩᱰᱟᱹᱢ ᱠᱷᱚᱱᱮ ᱦᱚᱦᱚᱭᱮᱫᱟ, ᱵᱟᱭ ᱦᱮᱡ ᱫᱟᱲᱮᱭᱟᱜ ᱠᱟᱱᱟ᱾ ᱥᱚᱢᱟᱭ ᱫᱟᱫᱟ ᱫᱚ ᱪᱤᱠᱟᱹ ᱢᱮᱭᱟ? ᱚᱠᱟᱨᱮᱢ ᱛᱟᱦᱮᱸ ᱠᱟᱱᱟ? ᱞᱟᱹᱭ ᱢᱮ, ᱚᱠᱟᱨᱮᱢ ᱛᱟᱦᱮᱸ ᱠᱟᱱᱟ? ᱰᱩᱢᱱᱤ ᱫᱤᱫᱤ ᱛᱟᱠᱚ ᱴᱷᱮᱱ᱾ ᱠᱟᱹᱵᱨᱤ ᱢᱮᱨᱚᱢ ᱛᱮᱦᱮᱧ ᱮᱢ ᱟᱹᱠᱷᱨᱤᱧ ᱟᱠᱟᱫᱮᱭᱟ ᱵᱟᱝ? ᱚᱠᱚᱭ ᱞᱟᱹᱭᱫᱟ? ᱟᱨᱦᱚᱸ ᱮᱲᱮ ᱠᱟᱛᱷᱟᱢ ᱞᱟᱹᱭᱟ? ᱮᱸᱰᱮᱠᱷᱟᱱ ᱚᱠᱟᱭᱮᱱᱟᱭ? ᱟᱹᱜᱩ ᱜᱚᱫᱮ ᱢᱮ ᱫᱤᱱᱤ, ᱩᱫᱩᱜ ᱟᱹᱧ ᱢᱮ ᱫᱤᱱᱤ, ᱱᱤᱛ ᱜᱮ ᱩᱫᱩᱜ ᱟᱹᱧ ᱢᱮ ᱫᱤᱱᱤ᱾ ᱢᱟᱨᱟᱝ ᱟᱭᱳ᱾ ᱢᱟᱨᱟᱝ ᱟᱭᱳ ᱫᱚᱭ ᱪᱤᱠᱟᱹ ᱢᱮᱭᱟ? ᱟᱭᱳ ᱜᱚ! ᱟᱭᱳ ᱜᱚ! ᱛᱮᱦᱮᱧ ᱫᱚᱞᱟᱝ ᱜᱚᱡ ᱢᱮᱜᱮᱭᱟ᱾ ᱟᱭᱳ! ᱤᱧ ᱴᱷᱮᱱ ᱮᱲᱮᱢ ᱯᱟᱹᱨᱠᱟᱹᱣ ᱟᱠᱟᱱᱟ᱾ ᱯᱤᱲ ᱨᱮᱱᱟᱜ ᱥᱚᱱᱟ, ᱫᱩᱞ, ᱨᱩᱯᱟᱹ, ᱢᱩᱫᱟᱹᱢ, ᱱᱟᱜ ᱪᱚᱨᱟ ᱚᱠᱟᱭᱮᱱᱟ? ᱞᱟᱹᱭ ᱢᱮ᱾ ᱟᱭᱳ ᱜᱚ! ᱱᱚᱜᱼᱚᱭ ᱵᱟᱝᱠᱷᱟᱱ ᱟᱭᱳ ᱜᱚ! ᱦᱩᱭ ᱜᱮ ᱛᱤᱨᱮ ᱠᱟᱱᱟ᱾ ᱮᱸᱜᱟᱛᱮ ᱜᱚᱴᱟ ᱠᱷᱚᱱ ᱵᱟᱝ ᱟᱸᱡᱚᱢ ᱞᱮᱱᱠᱷᱟᱱ ᱡᱟᱹᱱᱤᱡ ᱵᱟᱝᱜᱮ ᱞᱟᱹᱭ ᱠᱮᱭᱟ᱾ ᱤᱧ ᱫᱚ ᱵᱟᱝᱟ᱾ ᱵᱟᱵᱟ, ᱤᱧ ᱫᱚ ᱵᱟᱝᱟ, ᱤᱧ ᱫᱚ ᱵᱟᱝᱟ᱾ ᱟᱢ ᱴᱷᱮᱱ ᱧᱟᱢ ᱮᱱᱟ, ᱟᱨᱦᱚᱸᱢ ᱞᱟᱹᱭᱫᱟ ᱤᱧ ᱫᱚ ᱵᱟᱝᱟ᱾ ᱟᱨᱦᱚᱸ ᱮᱲᱮ ᱠᱟᱛᱷᱟᱭ ᱞᱟᱹᱭᱟ᱾ ᱛᱮᱦᱮᱧ ᱫᱚᱞᱟᱝ ᱜᱚᱡ ᱢᱮᱭᱟ, ᱛᱮᱦᱮᱧ ᱫᱚᱞᱟᱝ ᱜᱚᱡ ᱢᱮᱭᱟ᱾ ᱵᱟᱵᱟ, ᱵᱟᱵᱟ, ᱟᱲᱟᱜ ᱠᱟᱭ ᱢᱮ, ᱵᱟᱵᱟ᱾ ᱵᱟᱵᱟ, ᱥᱚᱢᱟᱭ ᱫᱟᱫᱟ, ᱵᱟᱵᱟ᱾ ᱥᱚᱢᱟᱭ ᱫᱟᱫᱟ᱾ ᱛᱮᱦᱮᱧ ᱫᱚᱧ ᱜᱚᱡᱮ ᱜᱮᱭᱟ ᱠᱳᱱᱳ ᱥᱚᱢᱟᱭ᱾ ᱟᱞᱚᱢ ᱠᱟᱹᱢᱤᱭᱟ, ᱢᱮᱱ ᱦᱚᱪᱚ ᱢᱮ᱾ ᱤᱧ ᱴᱷᱮᱱ ᱮᱲᱮ᱾ ᱟᱞᱚᱢ ᱫᱚᱦᱚᱭᱟ ᱵᱤᱪᱠᱚᱢ ᱵᱟᱵᱟ, ᱟᱲᱟᱜᱮᱢ, ᱟᱫᱚ ᱟᱲᱟᱜᱮᱢ᱾ ᱤᱧ ᱴᱷᱮᱱ ᱮᱲᱮ ᱵᱤᱫᱽᱫᱟᱹ, ᱮᱲᱮ ᱵᱤᱫᱽᱫᱟᱹ ᱞᱟᱝ ᱚᱰᱚᱠ ᱛᱟᱢᱟ᱾ ᱤᱧᱟᱹᱜ ᱚᱲᱟᱜ ᱠᱷᱚᱱ ᱤᱵᱷᱤ ᱜᱩᱲᱤ ᱚᱰᱚᱠ ᱜᱚᱫᱚᱜ ᱢᱮ, ᱢᱮᱫ ᱛᱮ ᱟᱞᱚᱧ ᱧᱮᱞ ᱢᱮᱢᱟ ᱠᱚᱢᱵᱽᱲᱳ, ᱠᱚᱢᱵᱽᱲᱳ ᱠᱟᱹᱦᱤ ᱠᱟᱱ᱾ ᱪᱟᱞᱟᱜ ᱠᱟᱹᱱᱟᱹᱧ, ᱪᱟᱞᱟᱜ ᱠᱟᱹᱱᱟᱹᱧ᱾ ᱥᱚᱢᱟᱭ ᱫᱟᱫᱟ, ᱢᱟ ᱴᱩᱣᱟᱹᱨ ᱦᱚᱲ ᱨᱮᱱ ᱫᱚ ᱪᱤᱞᱤ ᱢᱮᱱᱟᱜ ᱠᱚᱣᱟ? ᱚᱠᱟ ᱰᱮᱲᱟ ᱨᱮᱱᱟᱜ ᱵᱟᱹᱠᱤ ᱛᱟᱦᱮᱸ ᱠᱟᱱᱟ, ᱚᱱᱟ ᱛᱤᱧ ᱰᱟᱝ ᱡᱤᱞ ᱵᱤᱰᱟᱹᱣ ᱦᱟᱹᱵᱤᱡ ᱤᱧ ᱪᱟᱞᱟᱣ ᱮᱱᱟ᱾ ᱵᱟᱝᱟ ᱜᱟᱹᱞᱤᱢ ᱥᱟᱸᱜᱟ ᱫᱷᱩᱲᱤ, ᱪᱟᱞᱟᱜ ᱚᱠᱛᱚ ᱨᱮ ᱵᱟᱹᱧ ᱦᱟᱛᱟᱣ ᱫᱟᱲᱮᱭᱟᱫᱟ᱾ ᱱᱤᱭᱟᱹ ᱜᱮ ᱟᱹᱰᱤ ᱢᱟᱨᱟᱝ ᱟᱯᱥᱳᱥ, ᱟᱹᱰᱤ ᱢᱟᱨᱟᱝ ᱟᱯᱥᱳᱥ᱾ ᱚᱰᱚᱠ ᱜᱚᱫᱚᱜ ᱢᱮ, ᱱᱚᱰᱮ ᱵᱤᱱᱛᱤ ᱫᱚ ᱵᱟᱝ ᱦᱩᱭᱩᱜ ᱛᱟᱢᱟ, ᱱᱤᱠᱟᱹᱞ᱾ ᱦᱤᱲᱟᱹᱣ, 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 ᱦᱤᱲᱟᱹᱣ᱾ ᱱᱩᱭ ᱠᱟᱹᱵᱨᱤ ᱢᱮᱨᱚᱢ ᱚᱠᱟ ᱥᱮᱫ ᱮ ᱪᱟᱞᱟᱜ ᱠᱟᱱᱟ? ᱚᱲᱟᱜ ᱵᱚᱞᱚᱱ ᱢᱮ᱾ ᱠᱷᱟᱹᱲ, ᱠᱷᱟᱹᱲ, ᱠᱷᱟᱹᱲ᱾ ᱮ ᱵᱩᱫᱷᱨᱟᱹᱭ, ᱵᱩᱫᱷᱨᱟᱹᱭ, ᱵᱩᱫᱷᱨᱟᱹᱭ ᱫᱚᱭ ᱚᱠᱟᱭᱮᱱᱟ? ᱠᱩᱱᱟᱹ, ᱵᱩᱫᱷᱨᱟᱹᱭ ᱫᱚᱭ ᱚᱠᱟᱭᱮᱱᱟ? ᱢᱮᱨᱚᱢᱮ ᱛᱚᱞ ᱜᱚᱫ ᱠᱟᱠᱚ ᱢᱟᱭ᱾ ᱵᱟᱝ ᱨᱚᱲ ᱠᱟᱱ ᱫᱚ? ᱵᱩᱫᱷᱨᱟᱹᱭ ᱫᱚ ᱵᱟᱵᱟᱭ ᱫᱟᱞ ᱧᱤᱨ ᱠᱮᱫᱮᱭᱟ᱾ ᱦᱮᱸ? ᱫᱟᱞ ᱧᱤᱨ ᱠᱮᱫᱮᱭᱟᱭ? ᱪᱮᱫ ᱪᱤᱠᱟᱹᱭ ᱫᱟᱞ ᱧᱤᱨ ᱠᱮᱫᱮᱭᱟ? 100 ᱵᱟᱨᱤᱧ ᱫᱟᱞᱮᱭᱟ, ᱫᱟᱞ ᱧᱤᱨᱮᱭᱟ᱾ ᱱᱚᱝᱠᱟᱱ ᱠᱚᱢᱲᱚ ᱜᱤᱫᱽᱨᱟᱹ ᱫᱚ ᱵᱟᱝ ᱞᱟᱹᱠᱛᱤᱭᱟᱹᱧ ᱠᱟᱱᱟ᱾ ᱠᱚᱢᱲᱚ? ᱠᱚᱢᱲᱚ ᱫᱚᱭ ᱚᱠᱚᱭ ᱠᱟᱱᱟ? ᱢᱟᱥᱮ ᱱᱟᱦᱟᱜ, ᱚᱱᱟ ᱡᱤᱱᱤᱥ ᱠᱚᱫᱚ ᱚᱠᱟᱨᱮ ᱫᱚᱦᱚ ᱦᱚᱴᱚ ᱟᱠᱟᱫᱟ? ᱚᱱᱮ ᱛᱟᱢ ᱚᱱᱟ ᱯᱟᱠᱷᱟ ᱨᱮ᱾ ᱚ, ᱱᱚᱝᱠᱟᱱ ᱜᱤᱫᱽᱨᱟᱹ ᱦᱚᱸ ᱞᱟᱡ ᱨᱤᱧ ᱜᱟᱲᱦᱟᱣ ᱞᱮᱫ ᱢᱮᱭᱟ᱾ ᱯᱮᱭᱟ ᱯᱮᱭᱟ ᱢᱮᱨᱚᱢᱮᱢ ᱟᱹᱠᱷᱨᱤᱧ ᱠᱮᱫ ᱠᱚᱣᱟ ᱯᱟᱹᱭᱠᱟᱹᱨᱤ ᱥᱟᱶ ᱠᱟᱛᱷᱟ ᱜᱚᱴᱟ ᱠᱟᱛᱮ᱾ ᱚᱠᱚᱭ ᱟᱹᱠᱷᱨᱤᱧ ᱠᱮᱫ ᱠᱚᱣᱟ? ᱚᱠᱚᱭ ᱟᱹᱠᱷᱨᱤᱧ ᱠᱮᱫ ᱠᱚᱣᱟ? ᱚᱠᱚᱭ? ᱟᱫᱚ ᱚᱠᱚᱭ ᱟᱹᱠᱷᱨᱤᱧ ᱠᱚᱣᱟ? ᱩᱱᱤ ᱟᱞᱞᱟᱫ ᱨᱤᱱᱤᱡ ᱢᱟᱨᱟᱝ ᱠᱩᱱᱩ ᱥᱚᱢᱟᱭ ᱛᱟᱢ᱾ ᱢᱟᱨᱟᱝ ᱠᱩᱱᱩ ᱥᱚᱢᱟᱭ? ᱛᱟᱦᱚᱞᱮ ᱵᱩᱫᱷᱨᱟᱹᱭ ᱫᱚ ᱵᱟᱝ? ᱤᱥ᱾ ᱢᱟᱨᱟᱝ ᱠᱩᱱᱩ ᱥᱟᱹᱨᱤ ᱥᱚᱛ ᱫᱚ ᱛᱤᱥ ᱦᱚᱸ ᱮᱲᱮ ᱰᱟᱞᱟ ᱛᱮ ᱮᱥᱮᱫ ᱵᱟᱝ ᱛᱟᱦᱮᱱᱟ᱾ ᱢᱤᱫ ᱫᱤᱱ ᱵᱟᱝ ᱢᱤᱫ ᱫᱤᱱ ᱫᱷᱚᱨᱚᱢ ᱦᱚᱭᱛᱮ ᱚᱴᱟᱜᱚᱜ ᱜᱮᱭᱟ᱾ ᱢᱟᱲᱟᱝ ᱤᱧ ᱢᱚᱱᱮ ᱞᱮᱫᱟ ᱱᱚᱣᱟ ᱠᱚᱫᱚ ᱵᱩᱫᱷᱨᱟᱹᱭᱟᱜ ᱠᱟᱹᱢᱤ, ᱢᱮᱱᱠᱷᱟᱱ ᱛᱮᱦᱮᱧᱤᱧ ᱵᱩᱡᱷᱟᱹᱣ ᱧᱟᱢ ᱠᱮᱫᱟ, ᱛᱮᱦᱮᱧᱤᱧ ᱛᱩᱱᱩᱢ ᱧᱟᱢ ᱠᱮᱫᱟ, ᱱᱚᱣᱟ ᱠᱚᱫᱚ ᱢᱟᱨᱟᱝ ᱠᱩᱱᱩ ᱥᱚᱢᱟᱭᱟᱜ ᱜᱮ ᱱᱟᱹᱴᱤ ᱠᱩᱴᱤ᱾ ᱪᱮᱫᱟᱜ ᱱᱚᱝᱠᱟᱱ ᱠᱩᱣᱟᱹ ᱢᱚᱱᱮ ᱛᱟᱢ ᱫᱚ? ᱫᱚᱥᱟᱢ ᱟᱢ ᱟᱨ ᱫᱟᱭ ᱫᱚᱥᱮᱢ ᱞᱟᱫᱮᱭᱟ ᱦᱚᱲ ᱪᱮᱛᱟᱱ ᱨᱮ᱾ ᱥᱟᱹᱨᱤ ᱠᱩᱱᱩ, ᱵᱟᱢ ᱨᱚᱲ ᱠᱟᱱ ᱫᱚ? ᱨᱚᱲ ᱨᱮᱱᱟᱜ ᱦᱚᱨ ᱰᱟᱦᱟᱨ ᱫᱚ ᱢᱮᱱᱟᱜ ᱛᱟᱭ ᱨᱮ ᱥᱮ ᱨᱚᱲᱟᱭ? ᱡᱚᱛᱚ ᱠᱟᱛᱷᱟᱧ ᱥᱩᱧ ᱧᱟᱢ ᱪᱟᱵᱟ ᱟᱠᱟᱫᱟ ᱰᱩᱢᱱᱤ ᱜᱚᱲᱚᱢ ᱛᱮᱫ ᱵᱩᱰᱷᱤ ᱴᱷᱮᱱ ᱠᱷᱚᱱ᱾ ᱩᱱ ᱢᱟᱨᱟᱝ ᱠᱚᱲᱟ ᱜᱤᱫᱽᱨᱟᱹ, ᱟᱢᱟᱜ ᱦᱤᱥᱟᱹ ᱥᱩᱭᱟᱹ ᱢᱚᱱᱮ ᱦᱚᱛᱮᱡ ᱛᱮ ᱵᱟᱹᱯᱩᱲᱟᱝ ᱢᱤᱫᱴᱟᱝ ᱴᱩᱣᱟᱹᱨ ᱜᱤᱫᱽᱨᱟᱹᱢ ᱡᱟᱸᱫᱮ ᱛᱟᱸᱫᱮ ᱠᱮᱫᱮᱭᱟ᱾ ᱢᱟ, ᱞᱟᱹᱭ ᱢᱮ ᱵᱟᱝᱟ ᱢᱮᱱᱛᱮ᱾ ᱵᱩᱨᱩ ᱵᱚᱸᱜᱟ ᱨᱮᱱᱟᱝ ᱚᱱᱟ ᱫᱩᱞ ᱢᱩᱫᱟᱹᱢ ᱱᱟᱠ ᱪᱚᱱᱟ ᱰᱩᱢᱱᱤ ᱴᱷᱮᱱ ᱫᱚ ᱪᱤᱠᱟᱹᱛᱮ ᱪᱟᱞᱟᱣ ᱮᱱᱟ? ᱩᱫᱟᱹᱨ ᱜᱮᱭᱟᱭ ᱢᱮᱱᱛᱮ ᱰᱩᱢᱱᱤ ᱜᱷᱟᱹᱲᱤ ᱜᱷᱚᱱᱴᱟ ᱵᱚᱛᱚᱨ ᱛᱮ ᱥᱮ ᱵᱩᱫᱷᱨᱟᱹᱭᱟᱜ ᱟᱹᱠᱤᱞ ᱫᱤᱥᱟᱹ ᱛᱮ, ᱟᱹᱠᱤᱞ ᱵᱩᱡᱷᱟᱹᱣ ᱛᱮ ᱵᱩᱫᱷᱨᱟᱹᱭ ᱴᱷᱮᱱᱮ ᱠᱩᱞ ᱜᱚᱫ ᱠᱟᱫᱟ᱾ ᱢᱮᱱᱠᱷᱟᱱ ᱛᱟᱭᱚᱢ ᱢᱟᱲᱟᱝ ᱵᱩᱡᱷᱟᱹᱣ ᱥᱩᱱᱛᱤ ᱵᱟᱝ ᱠᱟᱛᱮ ᱟᱹᱵᱤᱱ ᱫᱚ ᱠᱩᱢᱵᱽᱲᱩ ᱢᱮᱱᱛᱮ ᱱᱤᱨᱢᱟᱭᱟ ᱞᱮᱠᱟ ᱵᱤᱱ ᱫᱟᱞ ᱧᱤᱨ ᱠᱮᱫᱮᱭᱟ᱾ ᱚᱲᱟᱜ ᱠᱷᱚᱱ ᱵᱤᱱ ᱞᱟᱜᱟ ᱚᱰᱚᱠ ᱠᱮᱫᱮᱭᱟ᱾ ᱵᱟᱹᱯᱩᱲᱟᱝ ᱮᱸᱜᱟᱛ ᱟᱫ ᱠᱟᱛᱮ ᱮᱸᱜᱟᱛ ᱮ ᱧᱟᱢ ᱞᱮᱫᱮᱭᱟ᱾ ᱢᱮᱱᱠᱷᱟᱱ ᱧᱟᱢ ᱠᱟᱛᱮ ᱨᱮᱦᱚᱸ ᱟᱨᱦᱚᱸ ᱵᱤᱱ ᱴᱩᱣᱟᱹᱨ ᱩᱛᱟᱹᱨ ᱠᱮᱫᱮ ᱜᱮᱭᱟ᱾ ᱥᱟᱹᱨᱤᱜᱮ, ᱥᱟᱹᱨᱤᱜᱮ ᱧᱩᱛ ᱨᱮᱱ ᱡᱤᱵᱽ ᱡᱤᱭᱟᱹᱞᱤ ᱫᱚ ᱧᱩᱛ ᱨᱮᱜᱮ ᱛᱟᱦᱮᱱ ᱥᱟᱱᱟ ᱠᱚᱣᱟ᱾ ᱮᱸᱰᱮᱠᱷᱟᱱ ᱟᱹᱰᱤ ᱢᱟᱨᱟᱝ ᱵᱷᱩᱞ ᱦᱩᱭ ᱜᱚᱫ ᱮᱱᱟ ᱠᱩᱱᱩ ᱮᱸᱜᱟᱛ, ᱟᱹᱰᱤ ᱢᱟᱨᱟᱝ ᱠᱟᱹᱞ ᱦᱩᱭ ᱜᱚᱫ ᱟᱠᱟᱱᱟ᱾ ᱨᱟᱜᱽᱫᱟ ᱜᱚᱢᱠᱮ, ᱨᱟᱜᱽᱫᱟ ᱜᱚᱢᱠᱮ᱾ ᱪᱮᱫ ᱪᱤᱠᱟᱹᱭᱮᱱᱟ ᱢᱟᱥᱴᱟᱨ ᱵᱟᱹᱵᱩ? ᱪᱮᱫᱟᱜ ᱚᱱᱠᱟ ᱟᱠᱟᱵ ᱥᱟᱠᱟᱵ ᱫᱚ? ᱟᱹᱰᱤ ᱢᱟᱨᱟᱝ ᱵᱮᱣᱨᱟ ᱜᱚᱢᱠᱮ, ᱟᱹᱰᱤ ᱢᱟᱨᱟᱝ ᱵᱮᱣᱨᱟ᱾ ᱜᱟᱯᱟ ᱜᱮ ᱟᱢᱟᱜ, ᱟᱭᱳᱣᱟᱜ ᱟᱨ ᱵᱩᱫᱽᱨᱟᱹᱭᱟᱜ ᱯᱷᱳᱴᱳ ᱠᱚ ᱦᱟᱛᱟᱣ ᱞᱟᱹᱜᱤᱫ ᱨᱤᱯᱳর্ᱴᱟᱨ ᱠᱚ ᱦᱤᱡᱩᱜ ᱠᱟᱱᱟ᱾ ᱨᱤᱯᱳর্ᱴᱟᱨ? ᱪᱮᱫᱟᱜ? ᱪᱮᱫ ᱦᱚᱛᱮᱡ ᱛᱮ? ᱟᱹᱵᱤᱱᱟᱜ ᱚᱲᱟᱜ ᱨᱮ ᱛᱟᱦᱮᱸ ᱠᱟᱛᱮ, ᱴᱩᱣᱟᱹᱨ ᱜᱤᱫᱽᱨᱟᱹ ᱜᱩᱛᱤ ᱦᱩᱭ ᱠᱟᱛᱮ, ᱛᱤᱱᱟᱹᱜ ᱦᱟᱨᱠᱮᱛ ᱥᱟᱥᱮᱛ ᱥᱟᱦᱟᱣ ᱠᱟᱛᱮ ᱯᱚᱨᱤᱠᱠᱷᱟᱭ ᱮᱢ ᱟᱠᱟᱫᱟ᱾ ᱟᱨ ᱚᱱᱟ ᱯᱚᱨᱤᱠᱠᱷᱟ ᱨᱮ 1 ᱞᱟᱠᱷ ᱯᱟᱹᱴᱷᱩᱣᱟᱹ ᱜᱤᱫᱽᱨᱟᱹ ᱢᱩᱫᱽᱨᱮ ᱢᱟᱲᱟᱝ ᱢᱚᱬᱮ ᱜᱚᱴᱟᱝ ᱜᱤᱫᱽᱨᱟᱹ ᱵᱷᱤᱛᱨᱤ ᱨᱮ ᱴᱷᱟᱶ ᱮ ᱦᱟᱛᱟᱣ ᱟᱠᱟᱫᱟ᱾ ᱟᱨ ᱱᱚᱣᱟ ᱡᱮᱞᱟ ᱵᱷᱤᱛᱨᱤ ᱨᱮᱫᱚ ᱵᱩᱫᱽᱨᱟᱹᱭ ᱜᱮ ᱪᱮᱛᱟᱱ ᱟᱠᱟᱱᱟ᱾ ᱛᱤᱱᱟᱹᱜ ᱜᱚᱨᱚᱵᱽ ᱨᱮᱱᱟᱜ, ᱛᱤᱱᱟᱹᱜ ᱨᱟᱹᱥᱠᱟᱹ ᱨᱮᱱᱟᱜ ᱠᱟᱛᱷᱟ᱾ ᱟᱪᱪᱷᱟ ᱜᱚᱢᱠᱮ, ᱵᱩᱫᱽᱨᱟᱹᱭ ᱫᱚ ᱚᱠᱟᱭᱮᱱᱟ? ᱵᱟᱭ ᱧᱮᱞᱚᱜ ᱠᱟᱱ ᱫᱚ? ᱪᱮᱞᱮ ᱜᱚᱢᱠᱮ? ᱵᱟᱯᱮ ᱨᱚᱲ ᱠᱟᱱ ᱫᱚ? ᱱᱩᱠᱤᱱᱟᱜ ᱯᱟᱣ ᱫᱚᱠᱤᱱ ᱵᱩᱜᱤᱭᱟ᱾ ᱤᱧ ᱵᱟᱝ ᱛᱟᱦᱮᱱ ᱨᱮᱠᱤᱱ ᱫᱟᱞ ᱧᱤᱨ ᱠᱮᱫᱮᱭᱟ᱾ ᱤᱥ, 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 ᱱᱩᱱᱟᱹᱜ ᱱᱤᱨᱢᱟᱭᱟ, ᱛᱮᱦᱮᱧ ᱞᱮᱠᱟᱱ ᱫᱤᱱ ᱨᱮ ᱵᱩᱫᱽᱨᱟᱹᱭᱟᱜ ᱱᱚᱝᱠᱟᱱ ᱠᱟᱛᱷᱟ ᱫᱚ ᱪᱮᱫᱟᱜ? ᱠᱚᱯᱟᱞ ᱵᱟᱹᱲᱤᱡ ᱜᱮᱛᱤᱧᱟ ᱵᱟᱹᱵᱩ, ᱠᱚᱯᱟᱞ ᱵᱟᱹᱲᱤᱡ ᱜᱮᱛᱤᱧᱟ᱾ ᱱᱚᱝᱠᱟᱱ ᱜᱤᱫᱽᱨᱟᱹ ᱧᱟᱢ ᱠᱟᱛᱮ ᱨᱮᱦᱚᱸ ᱵᱟᱹᱧ ᱧᱟᱢ ᱫᱟᱲᱮᱭᱟᱫᱮᱭᱟ᱾ ᱫᱮᱞᱟ ᱵᱟᱹᱵᱩ, ᱜᱚᱲᱚᱣᱟᱹᱧ ᱢᱮ, ᱯᱟᱸᱡᱟᱭᱮᱭᱟᱞᱟᱝ᱾ ᱵᱩᱫᱽᱨᱟᱹᱭ, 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 ᱵᱩᱫᱽᱨᱟᱹᱭ᱾ ᱴᱩᱣᱟᱹᱨ, ᱱᱚᱣᱟ ᱜᱟᱭᱟᱱ ᱯᱮ ᱟᱸᱡᱚᱢ ᱠᱮᱫ ᱛᱟᱵᱚᱱᱟ᱾ ᱱᱚᱣᱟ ᱨᱮᱠᱚ ᱥᱮᱞᱮᱫ ᱞᱮᱱᱟ ᱢᱟᱥᱴᱟᱨ ᱡᱚᱫᱩᱱᱟᱛᱷ ᱴᱩᱰᱩ, ᱥᱚᱢᱟᱭ ᱵᱟᱵᱩᱨᱟᱢ ᱦᱟᱸᱥᱫᱟ, ᱥᱚᱢᱟᱭ ᱟᱯᱟᱛ ᱦᱚᱨᱚᱯᱨᱚᱥᱟᱫᱽ ᱢᱩᱨᱢᱩ, ᱥᱚᱢᱟᱭ ᱮᱸᱜᱟᱛ ᱞᱩᱠᱷᱤ ᱢᱩᱨᱢᱩ, ᱰᱩᱢᱱᱤ ᱥᱚᱨᱳᱡᱤᱱᱤ ᱢᱟᱱᱰᱤ ᱟᱨ ᱵᱩᱫᱷᱟᱹᱭ ᱨᱮᱫᱚ ᱫᱩᱠᱷᱤᱨᱟᱢ ᱢᱩᱨᱢᱩ᱾ ᱚᱞ ᱟᱠᱟᱫᱟᱭ ᱥᱚᱢᱤᱨ ᱠᱩᱢᱟᱨ ᱢᱩᱨᱢᱩ, ᱥᱟᱯᱲᱟᱣ ᱟᱠᱟᱫᱟᱭ ᱡᱚᱫᱩᱱᱟᱛᱷ ᱴᱩᱰᱩ᱾